ᱢᱟᱹᱥᱤ ᱨᱮᱱ ᱥᱟᱱᱟᱢ ᱜᱚ-ᱵᱟᱵᱟ ᱟᱨ ᱵᱚᱭᱦᱟ ᱢᱤᱥᱨᱟ ᱠᱚ, ᱟᱯᱮ ᱥᱟᱱᱟᱢ ᱠᱚ ᱡᱚᱦᱟᱨ᱾ ᱟᱨ ᱡᱤᱥᱩ ᱢᱟᱹᱥᱤ ᱧᱩᱛᱩᱢ ᱛᱮ ᱱᱚᱣᱟ ᱵᱟᱭᱵᱮᱞ ᱯᱟᱲᱦᱟᱣ ᱪᱮᱪᱮᱫ ᱟᱜ ᱨᱮᱧ ᱟᱛᱟᱝ ᱮᱫ ᱯᱮ ᱠᱟᱱᱟ᱾ ᱟᱹᱰᱤ ᱠᱩᱥᱤ ᱟᱨ ᱨᱟᱹᱥᱠᱟᱹ ᱟᱨ ᱢᱟᱱᱚᱛ ᱡᱚᱦᱟᱨ ᱥᱮᱞᱮᱫ᱾ ᱤᱥᱚᱨ ᱟᱯᱮ ᱥᱟᱱᱟᱢ ᱠᱚ ᱛᱩᱞᱩᱡ ᱮ ᱛᱟᱦᱮᱱ ᱢᱟ, ᱜᱚᱲᱚ ᱟᱨᱮ ᱵᱷᱚᱨ ᱟᱯᱮ ᱢᱟ᱾ ᱫᱮᱞᱟ ᱟᱫᱚ ᱛᱮᱦᱮᱧ ᱟᱨᱦᱚᱸ ᱟᱹᱰᱤ ᱠᱷᱟᱴᱚ ᱥᱚᱢᱚᱭ ᱛᱮ ᱤᱥᱚᱨᱟᱜ ᱵᱷᱟᱜᱮ ᱥᱚᱢᱵᱟᱫ ᱠᱟᱛᱷᱟ ᱵᱚᱱ ᱪᱮᱫᱟ ᱥᱚᱥᱛᱚᱨ ᱠᱷᱚᱱ, ᱟᱨ ᱤᱥᱚᱨ ᱵᱚ ᱜᱩᱱ ᱢᱟᱱᱟᱣ ᱟᱨ ᱵᱚᱱ ᱥᱟᱨᱦᱟᱣ ᱮᱭᱟ᱾ ᱮᱱᱛᱮ ᱱᱚᱣᱟ ᱢᱩᱪᱟᱹᱫ ᱫᱤᱱ ᱚᱠᱛᱮ ᱨᱮ ᱟᱵᱚ ᱫᱚ ᱤᱥᱚᱨᱟᱜ ᱵᱷᱟᱜᱮ ᱥᱚᱢᱵᱟᱫ ᱠᱟᱛᱷᱟ ᱪᱮᱪᱮᱫ ᱪᱮᱫ ᱡᱚᱝ ᱫᱚ ᱟᱹᱰᱤ ᱞᱮᱠ ᱠᱟᱱᱟ᱾ ᱮᱱᱛᱮ ᱟᱵᱚ ᱞᱟᱹᱜᱤᱫ ᱟᱨ ᱫᱚ ᱥᱚᱢᱚᱭ ᱥᱮ ᱚᱠᱛᱮ ᱫᱚ ᱵᱟᱹᱱᱩᱜᱼᱟ᱾ ᱮᱱᱛᱮ ᱡᱤᱥᱩ ᱢᱟᱹᱥᱤ ᱟᱹᱰᱤ ᱩᱥᱟᱹᱨᱟ ᱜᱮ ᱱᱚᱣᱟ ᱫᱷᱟᱹᱨᱛᱤ ᱛᱮ ᱦᱤᱡᱩᱜ ᱠᱟᱱᱟ ᱟᱵᱚ ᱥᱟᱱᱟᱢ ᱠᱚ ᱤᱫᱤ ᱵᱚᱱ ᱞᱟᱹᱜᱤᱫ ᱛᱮ, ᱟᱭᱟᱜ ᱜᱚᱣᱟᱜ ᱠᱟᱛᱷᱟ ᱞᱮᱠᱟ᱾ ᱟᱨ ᱱᱚᱣᱟ ᱛᱮᱦᱮᱧᱟᱜ ᱵᱷᱟᱹᱜᱤ ᱥᱚᱢᱵᱟᱫ ᱦᱚᱸ ᱥᱟᱱᱟᱢ ᱠᱷᱨᱤᱥᱴᱟᱱ ᱠᱚ ᱞᱟᱹᱜᱤᱫ ᱠᱟᱱᱟ, ᱛᱤᱱᱟᱹᱜ ᱫᱚ ᱱᱚᱣᱟ ᱫᱷᱟᱹᱨᱛᱤ ᱨᱮ ᱢᱮᱱᱟᱜ ᱵᱚᱱ, ᱛᱤᱱᱟᱹᱜ ᱯᱮ ᱟᱸᱡᱚᱢᱮᱫ ᱠᱟᱱ ᱛᱟᱵᱚᱱ, ᱟᱵᱚ ᱥᱟᱱᱟᱢ ᱠᱚ ᱞᱟᱹᱜᱤᱫ ᱠᱟᱱᱟ ᱱᱚᱣᱟ ᱫᱚ᱾ ᱟᱫᱚ ᱫᱮᱞᱟ ᱵᱚᱱ ᱛᱮᱦᱮᱧᱟᱜ ᱪᱮᱪᱮᱫ ᱟᱜ ᱥᱮᱫ ᱵᱚᱱ ᱞᱟᱦᱟᱜᱼᱟ᱾ ᱟᱨ ᱛᱮᱦᱮᱧᱟᱜ ᱪᱮᱪᱮᱫ ᱟᱜ ᱨᱮᱭᱟᱜ ᱵᱚᱦᱚᱜ ᱠᱟᱛᱷᱟ ᱫᱚ ᱠᱟᱱᱟ ᱠᱟᱹᱭ, ᱥᱮ ᱠᱟᱹᱭ ᱫᱚ ᱪᱮᱫ ᱠᱟᱱᱟ? ᱪᱮᱫ ᱛᱤᱥ ᱜᱟᱱ ᱱᱚᱣᱟ ᱨᱮᱭᱟᱜ ᱪᱮᱪᱮᱫ ᱟᱜ ᱵᱚᱱ ᱪᱮᱫ ᱟᱠᱟᱫᱟ, ᱵᱟᱰᱟᱭ ᱟᱠᱟᱫᱟ ᱫᱚ ᱪᱮᱫ ᱠᱟᱹᱭ ᱫᱚ ᱪᱮᱫ ᱠᱟᱱᱟ ᱢᱮᱱᱛᱮ? ᱡᱩᱫᱤ ᱵᱟᱵᱚᱱ ᱟᱸᱡᱚᱢ ᱠᱟᱜ ᱠᱷᱟᱱ ᱟᱨ ᱵᱟᱵᱚᱱ ᱪᱮᱫ ᱟᱠᱟᱫ ᱠᱷᱟᱱ, ᱫᱮᱞᱟ ᱢᱚᱱᱮ ᱞᱟᱜᱟᱣ ᱠᱟᱛᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱪᱮᱫ ᱛᱟᱵᱚᱱ ᱯᱮ ᱠᱟᱹᱭ ᱫᱚ ᱪᱮᱫ ᱠᱟᱱᱟ ᱢᱮᱱᱛᱮ᱾ ᱡᱟᱹᱨᱩᱲ ᱜᱮ ᱟᱥᱤᱧ ᱫᱚᱦᱚᱭᱮᱫᱟ ᱤᱥᱚᱨ ᱟᱯᱮ ᱜᱚᱲᱚ ᱟᱨᱮ ᱵᱷᱚᱨ ᱯᱮᱭᱟ ᱟᱨ ᱱᱚᱣᱟ ᱪᱮᱪᱮᱫ ᱟᱨᱮ ᱟᱯᱮ ᱯᱮ ᱪᱮᱫᱟ ᱟᱨ ᱤᱥᱚᱨᱮ ᱟᱹᱭᱩᱨ ᱟᱨ ᱥᱩᱛᱩᱜ ᱯᱮᱭᱟ᱾ ᱟᱫᱚ ᱯᱟᱹᱦᱤᱞ ᱛᱮᱵᱚᱱ ᱪᱮᱫᱟ ᱡᱮ ᱠᱟᱹᱭ ᱫᱚ ᱪᱮᱫ ᱠᱟᱱᱟ ᱟᱨ ᱱᱚᱣᱟ ᱫᱚ ᱚᱠᱟ ᱠᱷᱚᱱ ᱦᱮᱡ ᱮᱱᱟ, ᱚᱠᱚᱭ ᱦᱚᱛᱮ ᱛᱮ ᱦᱩᱭᱮᱱᱟ, ᱟᱨ ᱱᱚᱣᱟ ᱫᱚ ᱛᱤᱱᱟᱹᱜ ᱵᱚᱛᱚᱨᱟᱱᱟ, ᱛᱤᱱᱟᱹᱜ ᱠᱷᱟᱛᱨᱟᱣᱟ᱾ ᱮᱱᱛᱮ ᱟᱭᱢᱟ ᱦᱚᱲ ᱫᱚ ᱛᱮᱦᱮᱧ ᱯᱟᱥᱮᱡ ᱵᱟᱵᱚᱱ ᱵᱟᱰᱟᱭᱟ ᱱᱚᱣᱟ ᱫᱚ ᱪᱮᱫ ᱠᱟᱱᱟ ᱢᱮᱱᱛᱮ, ᱟᱨ ᱚᱱᱟ ᱤᱭᱟᱹ ᱛᱮᱜᱮ ᱛᱮᱦᱮᱧ ᱵᱟᱵᱚᱱ ᱵᱚᱛᱚᱨᱟᱜ ᱠᱟᱱᱟ ᱟᱨ ᱚᱱᱟ ᱠᱷᱚᱱ ᱫᱚ ᱥᱟᱦᱟᱲᱚᱜ ᱦᱚᱸ ᱵᱟᱵᱚᱱ ᱠᱷᱚᱡᱽ ᱠᱟᱱᱟ᱾ ᱚᱱᱟ ᱤᱭᱟᱹᱛᱮ ᱱᱚᱣᱟᱧ ᱥᱟᱯᱲᱟᱣ ᱟᱹᱜᱩ ᱠᱟᱫᱟ ᱛᱮᱦᱮᱧ ᱡᱮ ᱠᱟᱹᱭ ᱫᱚ ᱪᱮᱫ ᱠᱟᱱᱟ, ᱱᱚᱣᱟ ᱵᱚᱱ ᱪᱮᱫᱟ᱾ ᱤᱝᱞᱤᱥ ᱰᱤᱠᱥᱱᱟᱨᱤ ᱨᱤᱧ ᱥᱮᱸᱫᱽᱨᱟᱭᱮᱫ ᱛᱟᱦᱮᱱᱟ ᱟᱨ ᱤᱧ ᱚᱸᱰᱮ ᱫᱚ ᱱᱚᱣᱟ ᱜᱤᱧ ᱥᱮᱸᱫᱽᱨᱟ ᱧᱟᱢ ᱠᱮᱫᱟ ᱡᱮ ᱢᱮᱱᱮᱫ ᱠᱟᱱᱟᱭ ᱟᱹᱱ ᱨᱟᱹᱯᱩᱫ ᱥᱮ ᱢᱤᱫᱴᱮᱱ ᱫᱷᱚᱨᱚᱢ ᱨᱮᱭᱟᱜ ᱟᱹᱱ ᱚᱠᱟ ᱠᱚ ᱛᱟᱦᱮᱱ, ᱚᱱᱟ ᱨᱟᱹᱯᱩᱫ ᱜᱮ ᱠᱟᱹᱭ ᱠᱟᱱᱟ᱾ ᱥᱮ ᱚᱱᱟᱢ ᱛᱟᱲᱟᱢ ᱯᱟᱨᱚᱢ, ᱴᱟᱸᱰᱟ ᱯᱟᱨᱚᱢ, ᱚᱱᱟ ᱠᱟᱱ ᱜᱮᱭᱟ ᱠᱟᱹᱭ ᱫᱚ᱾ ᱟᱨ ᱢᱮᱱᱮᱫ ᱠᱟᱱᱟᱭ ᱢᱚᱨᱟᱞ ᱞᱚ, ᱚᱠᱟᱴᱟᱜ ᱫᱚ ᱤᱥᱚᱨ ᱵᱟᱵᱟᱭ ᱮᱢ ᱟᱠᱟᱫ ᱵᱚᱱ, ᱟᱭᱟᱜ ᱥᱚᱱᱚᱛ ᱦᱩᱠᱩᱢ ᱥᱮ ᱟᱹᱱ ᱵᱚᱱ ᱢᱮᱛᱟᱜ ᱠᱟᱱ, ᱚᱱᱟ ᱨᱟᱹᱯᱩᱫ ᱜᱮ ᱠᱟᱹᱭ ᱠᱟᱱᱟ᱾ ᱯᱟᱹᱦᱤᱞ ᱡᱚᱦᱚᱱ 3 ᱨᱮᱭᱟᱜ 4 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱚᱸᱰᱮ ᱤᱝᱞᱤᱥ ᱛᱮ ᱱᱚᱝᱠᱟᱭ ᱢᱮᱱᱮᱫ ᱠᱟᱱᱟ, "Transgression of the law is sin." "Transgression of the law is sin" ᱚᱸᱰᱮ ᱢᱮᱱᱮᱫ ᱠᱟᱱᱟ᱾ ᱟᱨ ᱦᱚᱲ ᱛᱮᱫᱚ ᱵᱚᱱ ᱢᱮᱱᱟ, ᱟᱹᱱ ᱨᱟᱹᱯᱩᱫ ᱥᱮ ᱦᱩᱠᱩᱢ ᱨᱟᱹᱯᱩᱫ ᱜᱮ ᱠᱟᱹᱭ ᱫᱚ᱾ ᱟᱹᱱ ᱫᱚ ᱟᱹᱰᱤ ᱢᱟᱨᱟᱝᱟ᱾ ᱛᱮᱦᱮᱧ ᱱᱚᱣᱟ ᱟᱵᱚᱣᱟᱜ ᱵᱷᱟᱨᱚᱛ ᱫᱤᱥᱚᱢ ᱦᱚᱸ ᱟᱹᱱ ᱦᱚᱛᱮ ᱛᱮᱜᱮ ᱛᱮᱦᱮᱧ ᱴᱟᱨᱦᱟᱣ ᱠᱟᱱᱟ᱾ ᱟᱹᱱ ᱵᱟᱝ ᱛᱟᱦᱮᱱ ᱠᱷᱟᱱ ᱛᱮᱦᱮᱧ ᱟᱵᱚᱣᱟᱜ ᱵᱷᱟᱨᱚᱛ ᱫᱤᱥᱚᱢ ᱦᱚᱸ ᱪᱤᱠᱟ ᱠᱚᱜᱼᱟ? ᱥᱟᱱᱟᱢ ᱰᱟᱢᱟᱰᱳᱞ ᱪᱟᱵᱟ ᱠᱚᱜᱼᱟ᱾ ᱟᱹᱱ ᱢᱮᱱᱟᱜᱼᱟ ᱟᱵᱚᱣᱟᱜ ᱥᱚᱢᱟᱡᱽ ᱨᱮ, ᱠᱷᱨᱤᱥᱪᱟᱱ ᱥᱚᱢᱟᱡᱽ ᱨᱮ ᱟᱨ ᱟᱛᱳ ᱵᱤᱦᱟᱹᱛ ᱥᱚᱢᱟᱡᱽ ᱨᱮ ᱟᱹᱱ ᱛᱟᱦᱮᱱᱟ᱾ ᱡᱟᱦᱟᱸᱭ ᱜᱮ ᱚᱱᱟ ᱟᱹᱱᱮ ᱨᱟᱹᱯᱩᱫ, ᱩᱱᱤ ᱫᱚ ᱥᱟᱹᱡᱟᱹᱭ ᱧᱟᱢᱟ, ᱩᱱᱤ ᱫᱚᱠᱚ ᱰᱟᱸᱰᱚᱢᱮᱭᱟ, ᱩᱱᱤ ᱫᱚᱠᱚ ᱵᱟᱹᱭᱥᱤᱭᱮᱭᱟ᱾ ᱟᱨ ᱴᱷᱤᱠ ᱚᱱᱠᱟ ᱜᱮ ᱟᱵᱚ ᱥᱚᱥᱛᱚᱨ ᱨᱮᱦᱚᱸ ᱵᱚᱱ ᱧᱟᱢ ᱮᱫᱟ, ᱢᱮᱱᱫᱟᱭ ᱦᱩᱠᱩᱢ ᱨᱟᱹᱯᱩᱫ ᱥᱮ ᱟᱹᱱ ᱞᱮᱵᱮᱫ ᱞᱟᱹᱸᱫᱲᱩᱭ ᱜᱮ ᱪᱮᱫ ᱠᱟᱱᱟ? ᱠᱟᱹᱭ ᱠᱟᱱᱟ᱾ ᱱᱚᱣᱟ ᱵᱚᱱ ᱧᱟᱢ ᱠᱮᱫᱟ᱾ ᱤᱱᱟᱹ ᱠᱟᱛᱮᱫ ᱟᱨᱦᱚᱸ ᱥᱚᱥᱛᱚᱨ ᱨᱮ ᱟᱭᱢᱟ ᱜᱚᱴᱮᱡ ᱵᱚᱱ ᱯᱟᱲᱦᱟᱣ ᱞᱮᱠᱷᱟᱱ ᱵᱚᱱ ᱧᱟᱢ ᱫᱟᱲᱮᱭᱟᱜᱼᱟ ᱡᱮ ᱡᱚᱛᱚ ᱞᱮᱠᱟᱱ ᱵᱮᱫᱷᱚᱨᱚᱢ ᱠᱟᱹᱢᱤ ᱜᱮ ᱪᱮᱫ ᱠᱟᱱᱟ? ᱠᱟᱹᱭ ᱠᱟᱱᱟ᱾ ᱯᱟᱹᱦᱤᱞ ᱡᱚᱦᱚᱱ 5 ᱨᱮᱭᱟᱜ 17 ᱨᱮᱵᱚᱱ ᱯᱟᱲᱦᱟᱣ ᱠᱷᱟᱱ ᱚᱸᱰᱮ ᱵᱚᱱ ᱧᱟᱢᱮᱫ ᱠᱟᱱᱟ ᱡᱚᱛᱚ ᱞᱮᱠᱟᱱ ᱵᱮᱫᱷᱚᱨᱚᱢ ᱠᱟᱹᱢᱤ᱾ ᱵᱮᱫᱷᱚᱨᱚᱢ ᱠᱟᱹᱢᱤ ᱫᱚ ᱪᱮᱫ ᱠᱟᱱᱟ? ᱵᱟᱹᱲᱤᱡ ᱠᱟᱹᱢᱤ, ᱚᱠᱟᱴᱟᱜ ᱫᱚ ᱤᱥᱚᱨ ᱥᱟᱢᱟᱝ ᱨᱮ ᱵᱟᱹᱲᱤᱡ ᱜᱮ, ᱚᱠᱟᱴᱟᱜ ᱫᱚ ᱤᱥᱚᱨ ᱥᱟᱢᱟᱝ ᱨᱮ ᱞᱮᱠ ᱵᱟᱝ ᱠᱟᱱ, ᱚᱠᱟᱴᱟᱜ ᱫᱚ ᱤᱥᱚᱨ ᱵᱟᱭ ᱠᱩᱥᱤᱭᱟᱜ ᱠᱟᱱ, ᱚᱱᱟᱜᱮ ᱪᱮᱫ ᱠᱟᱱᱟ? ᱵᱮᱫᱷᱚᱨᱚᱢ ᱠᱟᱹᱢᱤ ᱫᱚ᱾ ᱟᱨ ᱥᱟᱫᱷᱟᱨᱚᱱ ᱵᱷᱟᱥᱟ ᱛᱮᱞᱟᱝ ᱢᱮᱱ ᱞᱮᱠᱷᱟᱱ ᱚᱱᱟ ᱫᱚ ᱚᱠᱟᱴᱟᱜ ᱫᱚ ᱵᱟᱝ ᱵᱷᱟᱹᱜᱤᱭᱟ᱾ ᱯᱟᱹᱦᱤᱞ ᱠᱚᱨᱚᱱᱛᱷᱤ 6 ᱨᱮᱭᱟᱜ 9-10 ᱨᱮ ᱞᱟᱹᱭ ᱟᱵᱚᱱ ᱠᱟᱱᱟ ᱥᱮᱵᱚᱱ ᱪᱮᱫ ᱮᱫ ᱠᱟᱱᱟ, ᱢᱮᱱᱮᱫ ᱠᱟᱱᱟᱭ, ᱥᱟᱱᱟᱢ ᱞᱮᱠᱟᱱ ᱵᱮᱫᱷᱚᱨᱚᱢ ᱠᱟᱹᱢᱤ ᱠᱚᱫᱚ ᱥᱮᱨᱢᱟ ᱨᱟᱡᱽ ᱵᱟᱠᱚ ᱧᱟᱢᱟ ᱥᱮ ᱵᱟᱠᱚ ᱵᱚᱞᱚ ᱫᱟᱲᱮᱭᱟᱜᱼᱟ᱾ ᱩᱱᱠᱩ ᱞᱟᱹᱜᱤᱫ ᱚᱸᱰᱮ ᱵᱟᱠᱷᱨᱟᱫᱟᱨ ᱵᱟᱹᱱᱩᱜᱼᱟ᱾ ᱮᱱᱛᱮ ᱢᱤᱫ ᱚᱠᱛᱮ ᱨᱮ ᱥᱮᱨᱢᱟ ᱨᱮ ᱵᱮᱫᱷᱚᱨᱚᱢ ᱥᱮ ᱥᱮᱨᱢᱟ ᱨᱮ ᱚᱱᱠᱟᱱᱟᱜ ᱠᱟᱹᱢᱤ ᱜᱮ ᱮᱦᱚᱵ ᱞᱮᱱᱟ, ᱟᱨ ᱚᱸᱰᱮ ᱠᱷᱚᱱ ᱩᱱᱤ ᱦᱚᱲ ᱫᱚ ᱪᱤᱠᱟᱹᱭᱮᱱᱟᱭ? ᱞᱟᱜᱟ ᱧᱩᱨᱦᱟᱹ ᱦᱚᱪᱚᱭᱮᱱᱟᱭ᱾ ᱛᱚᱵᱮ ᱱᱚᱸᱰᱮ ᱵᱚᱱ ᱧᱮᱞᱮᱫ ᱠᱟᱱᱟ, ᱚᱸᱰᱮ ᱵᱚᱱ ᱧᱟᱢᱮᱫ ᱠᱟᱱᱟ, ᱥᱟᱱᱟᱢ ᱞᱮᱠᱟᱱ ᱵᱮᱫᱷᱚᱨᱚᱢ ᱠᱟᱹᱢᱤ ᱦᱚᱲ ᱫᱚ ᱥᱮᱨᱢᱟ ᱨᱮ ᱩᱱᱠᱩ ᱞᱟᱹᱜᱤᱫ ᱴᱷᱟᱹᱭ ᱵᱟᱹᱱᱩᱜᱼᱟ᱾ ᱩᱱᱠᱩ ᱞᱟᱹᱜᱤᱫ ᱡᱟᱭᱜᱟ ᱵᱟᱹᱱᱩᱜᱼᱟ᱾ ᱡᱤᱥᱩ ᱢᱟᱹᱥᱤ ᱫᱚ ᱩᱱᱠᱩ ᱞᱟᱹᱜᱤᱫ, ᱚᱱᱠᱟᱱ ᱠᱚ ᱦᱚᱲ ᱞᱟᱹᱜᱤᱫ ᱥᱮᱨᱢᱟ ᱨᱮ ᱡᱟᱭᱜᱟ ᱛᱮᱭᱟᱨ ᱫᱚ ᱵᱟᱭ ᱥᱮᱱ ᱠᱟᱱᱟ᱾ ᱟᱨ ᱚᱸᱰᱮ ᱫᱚ ᱩᱱᱠᱩ ᱛᱤᱥ ᱦᱚᱸ ᱵᱟᱭ ᱤᱫᱤ ᱠᱚᱣᱟ᱾ ᱱᱚᱣᱟ ᱵᱚᱱ ᱪᱮᱫ ᱮᱫ ᱠᱟᱱᱟ, ᱵᱚᱭᱦᱟ ᱟᱨ ᱢᱤᱥᱨᱟ ᱠᱚ᱾ ᱢᱮᱱᱮᱫ ᱠᱟᱱᱟᱭ ᱟᱨᱦᱚᱸ ᱩᱫᱩᱜᱚᱜ, ᱢᱤᱫᱴᱮᱱ ᱩᱫᱩᱜᱚᱜ, ᱱᱚᱣᱟ ᱦᱚᱸ ᱵᱮᱫᱷᱚᱨᱚᱢ ᱠᱟᱹᱢᱤ ᱠᱟᱱᱟ ᱥᱚᱥᱛᱚᱨ ᱞᱮᱠᱟᱛᱮ᱾ ᱟᱨ ᱞᱟᱞᱚᱪ, ᱱᱚᱣᱟ ᱦᱚᱸ ᱢᱤᱫᱴᱮᱱ ᱵᱮᱫᱷᱚᱨᱚᱢ ᱠᱟᱹᱢᱤ ᱠᱟᱱ ᱜᱮᱭᱟ᱾ ᱟᱨ ᱢᱮᱫ ᱡᱩᱞᱩᱜ, ᱱᱚᱣᱟ ᱦᱚᱸ ᱵᱮᱫᱷᱚᱨᱚᱢ ᱠᱟᱹᱢᱤ ᱠᱟᱱ ᱜᱮᱭᱟ᱾ ᱟᱹᱰᱤ ᱟᱸᱴ ᱨᱟᱸᱜᱟᱣ, ᱱᱚᱣᱟ ᱦᱚᱸ ᱢᱤᱫᱴᱮᱱ ᱵᱮᱫᱷᱚᱨᱚᱢ ᱠᱟᱹᱢᱤ ᱠᱟᱱ ᱜᱮᱭᱟ᱾ ᱟᱨ ᱠᱩᱲᱦᱟᱹ, ᱥᱚᱥᱛᱚᱨ ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱢᱮᱱᱮᱫ ᱠᱟᱱᱟᱭ ᱠᱩᱲᱦᱟᱹ ᱦᱚᱲ, ᱩᱱᱠᱩ ᱞᱟᱹᱜᱤᱫ ᱦᱚᱸ ᱡᱟᱭᱜᱟ ᱵᱟᱹᱱᱩᱜᱼᱟ᱾ ᱠᱟᱹᱦᱛᱩᱠ ᱯᱩᱛᱷᱤ ᱨᱮᱵᱚᱱ ᱯᱟᱲᱦᱟᱣ ᱞᱮᱠᱷᱟᱱ ᱵᱚᱱ ᱧᱟᱢᱮᱫ ᱠᱟᱱᱟ᱾ ᱟᱨ ᱚᱱᱠᱟᱱ ᱠᱚ ᱦᱚᱲ ᱫᱚ ᱡᱤᱥᱩ ᱢᱟᱹᱥᱤ ᱚᱠᱚᱭ ᱴᱷᱮᱱ ᱪᱟᱞᱟᱜ ᱞᱟᱹᱜᱤᱫ ᱮ ᱦᱩᱠᱩᱢ ᱟᱠᱚ ᱠᱟᱱᱟ? ᱢᱩᱡ ᱴᱷᱮᱱ, ᱢᱩᱡ ᱴᱷᱮᱱ ᱪᱟᱞᱟᱜ ᱞᱟᱹᱜᱤᱫ ᱮ ᱦᱩᱠᱩᱢ ᱟᱠᱚ ᱠᱟᱱᱟ ᱟᱨ ᱩᱱᱠᱩ ᱴᱷᱮᱱ ᱠᱷᱚᱱ ᱪᱮᱫ ᱡᱚᱝ ᱮ ᱢᱮᱛᱟ ᱠᱚ ᱠᱟᱱᱟ᱾ ᱚᱱᱠᱟ ᱛᱮᱵᱚᱱ ᱧᱟᱢᱮᱫ ᱠᱟᱱᱟ᱾ ᱠᱩᱞᱩᱥᱤ ᱯᱩᱛᱷᱤ ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱚᱸᱰᱮ ᱢᱮᱛᱟ ᱵᱚᱱ ᱠᱟᱱᱟ, ᱱᱚᱣᱟ ᱠᱚ ᱡᱚᱛᱚ ᱩᱰᱩᱠ ᱜᱤᱰᱤ ᱠᱟᱜ ᱯᱮ᱾ ᱵᱤᱱ ᱥᱟᱢᱵᱲᱟᱣ, ᱞᱟᱞᱚᱪ, ᱢᱮᱫ ᱡᱩᱞᱩᱜ, ᱱᱚᱣᱟ ᱠᱚ ᱡᱚᱛᱚ ᱩᱰᱩᱠ ᱜᱤᱰᱤ ᱠᱟᱜ ᱯᱮ᱾ ᱚᱱᱟ ᱢᱟᱨᱮ ᱦᱚᱲ ᱛᱮᱫ ᱫᱚ ᱚᱪᱚᱜ ᱜᱤᱰᱤ ᱠᱟᱭ ᱯᱮ ᱟᱨ ᱱᱟᱣᱟ ᱦᱚᱲ ᱛᱮᱫ ᱦᱚᱨᱚᱜ ᱡᱚᱝ ᱯᱮ ᱢᱮᱱ ᱠᱟᱛᱮ ᱚᱸᱰᱮ ᱥᱚᱞᱦᱟ ᱵᱚᱱ ᱧᱟᱢᱮᱫ ᱠᱟᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱡᱟᱠᱚᱵ 4 ᱨᱮᱭᱟᱜ 17 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱵᱷᱟᱹᱜᱤᱭᱟᱜ ᱵᱟᱭ ᱠᱟᱹᱢᱤᱭᱮᱫ ᱦᱚᱲ ᱞᱟᱹᱜᱤᱫ ᱚᱱᱟ ᱫᱚ ᱪᱮᱫ ᱠᱟᱱᱟ? ᱠᱟᱹᱭ ᱠᱟᱱᱟ᱾ ᱢᱤᱫ ᱦᱚᱲ ᱵᱷᱟᱹᱜᱤᱭᱟᱜ ᱠᱟᱹᱢᱤ ᱵᱟᱰᱟᱭᱟ, ᱢᱤᱫ ᱦᱚᱲ ᱜᱚᱲᱚᱣᱟᱭ ᱫᱚ ᱵᱷᱟᱜᱮ ᱠᱟᱹᱢᱤ ᱠᱟᱱᱟ, ᱟᱨ ᱵᱟᱰᱟᱭ ᱛᱩᱞᱩᱡ ᱩᱱᱤ ᱫᱚ ᱚᱱᱟ ᱵᱟᱭ ᱜᱚᱲᱚᱣᱟᱭ ᱠᱟᱱᱟ, ᱛᱚ ᱚᱱᱟ ᱫᱚ ᱪᱮᱫ ᱠᱟᱱᱟ? ᱢᱤᱫᱴᱮᱱ ᱠᱟᱹᱭ ᱠᱟᱱᱟ᱾ ᱤᱥᱚᱨ ᱥᱟᱢᱟᱝ ᱨᱮ ᱚᱱᱟ ᱫᱚ ᱠᱟᱹᱭ ᱠᱟᱱᱟ᱾ ᱢᱤᱫ ᱦᱚᱲ ᱫᱩᱠ ᱨᱮ ᱯᱟᱲᱟᱣ ᱠᱟᱱᱟ ᱥᱮ ᱢᱤᱫ ᱦᱚᱲ ᱠᱚᱥᱴᱚ ᱨᱮ ᱯᱟᱲᱟᱣ ᱠᱟᱱᱟ, ᱟᱨ ᱟᱢ ᱫᱚᱢ ᱵᱟᱰᱟᱭᱟ ᱚᱱᱟ ᱨᱮᱭᱟᱜ ᱨᱟᱱ, ᱟᱨ ᱵᱟᱢ ᱜᱚᱲᱚᱣᱟᱭ ᱠᱟᱱᱟ ᱥᱮ ᱵᱟᱢ ᱮᱢᱟᱭ ᱠᱟᱱᱟ, ᱵᱟᱢ ᱞᱟᱹᱭ ᱦᱟᱹᱴᱤᱧᱟᱭ ᱠᱟᱱᱟ, ᱛᱚ ᱱᱚᱣᱟ ᱦᱚᱸ ᱵᱚᱭᱦᱟ ᱟᱨ ᱢᱤᱥᱨᱟ ᱤᱥᱚᱨ ᱥᱟᱢᱟᱝ ᱨᱮᱫᱚ ᱢᱤᱫᱴᱮᱱ ᱠᱟᱹᱭ ᱠᱟᱱᱟ᱾ ᱴᱷᱤᱠ ᱜᱮᱭᱟ? ᱛᱚ ᱱᱚᱰᱮ ᱱᱚᱣᱟ ᱠᱟᱹᱭ ᱨᱮᱭᱟᱜ ᱰᱮᱯᱷᱤᱱᱮᱥᱚᱱ, ᱠᱟᱹᱭ ᱨᱮᱭᱟᱜ ᱯᱚᱨᱤᱵᱷᱟᱥᱟ ᱚᱠᱟᱴᱟᱜ ᱫᱚᱠᱚ ᱢᱮᱛᱟᱜ ᱠᱟᱱ, ᱱᱚᱣᱟ ᱵᱚᱱ ᱪᱮᱫ ᱠᱮᱫᱟ, ᱱᱚᱣᱟ ᱵᱚᱱ ᱧᱟᱢ ᱠᱮᱫᱟ ᱡᱮ ᱠᱟᱹᱭ ᱫᱚ ᱪᱮᱫ ᱠᱚ ᱢᱮᱛᱟᱜᱼᱟ ᱢᱮᱱᱛᱮ᱾ ᱛᱚᱵᱮ ᱫᱮᱞᱟ ᱱᱤᱛᱚᱜ ᱵᱚᱱ ᱪᱮᱫᱟ ᱠᱟᱹᱭ ᱨᱮᱭᱟᱜ ᱮᱛᱚᱦᱚᱵ᱾ ᱱᱚᱣᱟ ᱠᱟᱹᱭ ᱫᱚ ᱚᱠᱟ ᱠᱷᱚᱱ ᱮᱦᱚᱵ ᱮᱱᱟ? ᱚᱠᱟ ᱠᱷᱚᱱ ᱦᱮᱡ ᱮᱱᱟ ᱱᱚᱣᱟ ᱫᱷᱟᱹᱨᱛᱤ ᱛᱮ ᱟᱨ ᱪᱮᱫ ᱞᱮᱠᱟᱛᱮ ᱱᱚᱣᱟ ᱫᱷᱟᱹᱨᱛᱤ ᱨᱮ ᱯᱟᱥᱱᱟᱣ ᱮᱱᱟ᱾ ᱯᱟᱹᱦᱤᱞ ᱡᱚᱦᱚᱱ 3 ᱨᱮᱭᱟᱜ 8 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ ᱵᱚᱭᱦᱟ ᱟᱨ ᱢᱤᱥᱨᱟ᱾ ᱟᱨ ᱥᱟᱫᱟ ᱡᱚᱦᱚᱱ 8 ᱨᱮᱭᱟᱜ 44 ᱨᱮᱵᱚᱱ ᱯᱟᱲᱦᱟᱣ ᱞᱮᱠᱷᱟᱱ ᱚᱸᱰᱮ ᱦᱚᱸ ᱢᱮᱱᱮᱫ ᱠᱟᱱᱟ, ᱥᱚᱭᱛᱟᱱ ᱫᱚ ᱠᱟᱹᱭ ᱨᱮᱱ ᱡᱟᱱᱟᱢ ᱫᱟᱛᱟ ᱠᱟᱱᱟᱭ᱾ ᱥᱚᱭᱛᱟᱱ ᱫᱚ ᱠᱟᱹᱭ ᱨᱮᱱ ᱡᱟᱱᱟᱢ ᱫᱟᱛᱟ ᱠᱟᱱᱟᱭ᱾ ᱡᱟᱱᱟᱢ ᱫᱟᱛᱟ ᱵᱚᱱ ᱢᱮᱱ ᱞᱮᱠᱷᱟᱡ ᱚᱠᱚᱭ? ᱵᱟᱵᱟ ᱠᱟᱱᱟᱭ᱾ ᱩᱱᱤ ᱫᱚ ᱠᱟᱹᱭ ᱨᱮᱱ ᱵᱟᱵᱟ ᱠᱟᱱᱟᱭ᱾ ᱛᱚ ᱱᱩᱭ ᱥᱚᱭᱛᱟᱱ ᱜᱮ ᱱᱚᱣᱟ ᱠᱟᱹᱭ ᱫᱚᱭ ᱪᱤᱠᱟᱹᱣ ᱠᱟᱫᱟᱭ? ᱟᱹᱜᱩ ᱠᱟᱫᱟᱭ᱾ ᱟᱨ ᱱᱚᱣᱟ ᱫᱷᱟᱹᱨᱛᱤ ᱨᱮ ᱪᱤᱠᱟᱹᱣ ᱠᱟᱜᱼᱟᱭ? ᱯᱟᱥᱱᱟᱣ ᱠᱟᱜᱼᱟᱭ ᱢᱮᱱᱛᱮ ᱵᱚᱱ ᱪᱮᱫ ᱮᱫ ᱠᱟᱱᱟ ᱵᱚᱭᱦᱟ ᱟᱨ ᱢᱤᱥᱨᱟ᱾ ᱡᱮᱦᱮᱥᱠᱮᱞ ᱯᱩᱛᱷᱤ 28 ᱨᱮᱭᱟᱜ 14 ᱠᱷᱚᱱ 19 ᱨᱮᱵᱚᱱ ᱯᱟᱲᱦᱟᱣᱟ ᱟᱨ ᱚᱸᱰᱮ ᱵᱚᱱ ᱧᱟᱢᱟ ᱩᱱᱤ ᱵᱤᱥᱚᱭ ᱛᱮ ᱪᱮᱫ ᱚᱞ ᱟᱠᱟᱱᱟ ᱢᱮᱱᱮᱫ ᱠᱟᱱᱟᱭ᱾ ᱛᱤᱱᱨᱮ ᱩᱱᱤ ᱫᱚ ᱥᱮᱨᱢᱟ ᱨᱮ ᱛᱟᱦᱮᱸ ᱠᱟᱱᱟ, ᱩᱱᱤᱭᱟᱜ ᱧᱩᱛᱩᱢ ᱫᱚ ᱪᱮᱫ ᱛᱟᱦᱮᱸ ᱠᱟᱱ ᱛᱟᱭᱟ? ᱞᱩᱥᱤᱯᱷᱟᱨ᱾ ᱟᱨ ᱩᱱᱤ ᱫᱚ ᱟᱹᱰᱤ ᱢᱚᱡᱽ ᱦᱚᱲᱮ ᱛᱟᱦᱮᱸ ᱠᱟᱱᱟ᱾ ᱟᱨ ᱩᱱᱤ ᱫᱚ ᱢᱮᱱᱮᱫ ᱠᱟᱱᱟᱭ ᱚᱡᱚᱜᱤᱡ ᱠᱮᱨᱩᱵ, ᱥᱚᱥᱚ ᱨᱮᱵᱚᱱ ᱧᱟᱢᱮ ᱠᱟᱱ ᱚᱡᱚᱜᱤᱡ ᱢᱤᱫᱴᱮᱱ ᱠᱮᱨᱩᱵ, ᱵᱟᱪᱷᱟᱣ ᱵᱷᱮᱜᱟᱨᱤᱡ ᱢᱤᱫᱴᱮᱱ ᱠᱮᱨᱩᱵ ᱠᱟᱱᱟᱭ ᱩᱱᱤ ᱫᱚ᱾ ᱟᱨ ᱩᱱᱤ ᱫᱚ ᱥᱮᱨᱢᱟ ᱨᱮ ᱩᱡᱩᱛ ᱩᱡᱩᱛ ᱥᱮᱨᱢᱟ ᱜᱩᱰᱤᱛ ᱢᱮᱱᱟᱜ ᱠᱚ, ᱩᱱᱠᱩᱭ ᱪᱤᱠᱟᱹᱭᱮᱫ ᱠᱚ ᱛᱟᱦᱮᱸ ᱠᱟᱱᱟᱭ? ᱟᱹᱭᱩᱨᱮᱫ ᱠᱚ ᱠᱟᱱ ᱛᱟᱦᱮᱸ ᱠᱟᱱᱟᱭ᱾ ᱩᱱᱠᱩ ᱨᱮᱱ ᱞᱤᱰᱟᱨ ᱮ ᱛᱟᱦᱮᱸ ᱠᱟᱱᱟ᱾ ᱥᱮᱨᱮᱧ ᱨᱮ, ᱫᱩᱨᱟᱹᱝ ᱨᱮ, ᱥᱟᱱᱟᱢᱟᱜ ᱨᱮ ᱩᱱᱤ ᱫᱚᱭ ᱪᱤᱠᱟᱹᱭᱮᱫ ᱠᱚ ᱛᱟᱦᱮᱸ ᱠᱟᱱᱟᱭ? ᱟᱹᱭᱩᱨᱮᱫ ᱠᱚ ᱠᱟᱱ ᱛᱟᱦᱮᱸ ᱠᱟᱱᱟᱭ᱾ ᱟᱨ ᱚᱱᱠᱟ ᱛᱮᱵᱚᱱ ᱧᱮᱞᱟ ᱡᱮ ᱵᱟᱹᱭ ᱵᱟᱹᱭᱛᱮ, ᱵᱟᱹᱭ ᱵᱟᱹᱭᱛᱮ ᱩᱱᱤᱭᱟᱜ ᱢᱚᱱᱮ ᱟᱨ ᱚᱱᱛᱚᱨ ᱨᱮ ᱢᱤᱫᱴᱮᱱ ᱵᱟᱹᱲᱤᱡᱟᱜ ᱦᱮᱡ ᱟᱫᱮᱭᱟ᱾ ᱟᱨ ᱚᱱᱟ ᱵᱟᱹᱲᱤᱡᱟᱜ ᱫᱚ ᱪᱮᱫ ᱛᱟᱦᱮᱸ ᱠᱟᱱᱟ? ᱯᱷᱩᱞᱟᱹᱣ᱾ ᱤᱝᱞᱤᱥ ᱛᱮᱫᱚ ᱠᱚ ᱢᱮᱛᱟᱜ ᱠᱟᱱᱟ ᱯᱨᱟᱭᱤᱰ, ᱦᱤᱱᱫᱤ ᱛᱮᱫᱚ ᱠᱚ ᱢᱮᱛᱟᱜ ᱠᱟᱱᱟ ᱜᱷᱟᱢᱟᱱᱰ, ᱟᱨ ᱦᱚᱲ ᱛᱮᱫᱚ ᱯᱟᱥᱮᱡ ᱵᱚᱱ ᱢᱮᱱᱟ ᱯᱷᱩᱞᱟᱹᱣ ᱥᱮ ᱩᱫᱩᱜᱚᱜ᱾ ᱱᱚᱣᱟ ᱫᱚ ᱟᱹᱰᱤ ᱢᱟᱨᱟᱝ ᱵᱟᱹᱲᱤᱡ ᱠᱟᱹᱭ ᱠᱟᱱᱟ ᱟᱵᱚ ᱢᱟᱱᱣᱟ ᱠᱚ ᱞᱟᱹᱜᱤᱫ᱾ ᱚᱱᱠᱟ ᱛᱮᱵᱚᱱ ᱧᱮᱞᱟ, ᱚᱱᱟ ᱡᱮᱦᱮᱥᱠᱮᱞ ᱯᱩᱛᱷᱤ ᱨᱮᱜᱮ ᱵᱚᱱ ᱯᱟᱲᱦᱟᱣ ᱞᱮᱠᱷᱟᱱ, ᱟᱹᱰᱤ ᱡᱤᱞᱤᱧᱟ, ᱚᱱᱟᱛᱮ ᱵᱟᱵᱚᱱ ᱯᱟᱲᱦᱟᱣᱮᱫ ᱠᱟᱱᱟ᱾ ᱟᱨ ᱚᱲᱟᱜ ᱨᱮ ᱯᱟᱲᱦᱟᱣ ᱛᱟᱵᱚᱱ ᱯᱮ, ᱚᱴᱟᱜ ᱛᱟᱵᱚᱱ ᱯᱮ᱾ 28 ᱨᱮᱭᱟᱜ 14 ᱠᱷᱚᱱ 19 ᱨᱮ ᱩᱱᱤ ᱵᱤᱥᱚᱭ ᱛᱮᱜᱮ ᱚᱸᱰᱮ ᱫᱚ ᱚᱞ ᱠᱟᱱᱟ᱾ ᱦᱮᱸ, ᱚᱸᱰᱮ ᱫᱚ ᱢᱤᱫᱴᱮᱱ ᱨᱟᱡᱟᱭ ᱩᱫᱩᱜᱚᱜ ᱠᱟᱱᱟ, ᱴᱷᱤᱠ ᱜᱮᱭᱟ, ᱨᱟᱡᱟ ᱵᱤᱥᱚᱭ ᱛᱮ ᱚᱞ ᱠᱟᱱᱟ, ᱢᱮᱱᱠᱷᱟᱱ ᱟᱥᱚᱞ ᱨᱟᱡᱟ ᱫᱚ ᱚᱠᱚᱭ ᱠᱟᱱᱟ? ᱩᱱᱤ ᱞᱩᱥᱤᱯᱷᱟᱨ᱾ ᱩᱱᱤᱭᱟᱜ ᱪᱟᱞ ᱪᱚᱞᱚᱱ ᱪᱮᱫ ᱠᱟᱱ ᱛᱟᱭᱟ, ᱪᱮᱫ ᱞᱮᱠᱟᱛᱮ ᱩᱱᱤ ᱫᱚ ᱱᱚᱣᱟ ᱫᱷᱟᱹᱨᱛᱤ ᱛᱮᱭ ᱜᱤᱰᱤ ᱧᱩᱨᱦᱟᱹ ᱦᱚᱪᱚᱭᱮᱱᱟ, ᱚᱱᱟ ᱵᱤᱥᱚᱭ ᱛᱮ ᱱᱚᱸᱰᱮ ᱫᱚ ᱚᱞ ᱟᱠᱟᱱᱟ᱾ ᱟᱨ ᱚᱱᱟᱜᱮ ᱚᱸᱰᱮ ᱵᱚᱱ ᱧᱟᱢᱮᱫ ᱠᱟᱱᱟ᱾ ᱚᱱᱟᱛᱮᱧ ᱱᱮᱦᱚᱨ ᱵᱚᱱ ᱠᱟᱹᱱᱟᱹᱧ, ᱯᱟᱲᱦᱟᱣ ᱛᱟᱵᱚᱱ ᱯᱮ, ᱚᱲᱟᱜ ᱨᱮ ᱯᱟᱲᱦᱟᱣ ᱛᱟᱵᱚᱱ ᱯᱮ᱾ ᱱᱚᱣᱟ ᱠᱷᱟᱴᱚ ᱥᱚᱢᱚᱭ ᱵᱷᱤᱰᱤᱭᱳ, ᱠᱷᱟᱴᱚ ᱵᱷᱤᱰᱤᱭᱳ ᱨᱮ ᱱᱚᱣᱟ ᱵᱟᱹᱧ ᱞᱟᱹᱭ ᱪᱟᱵᱟ ᱫᱟᱲᱮᱭᱟᱵᱚᱱ ᱠᱟᱱᱟ ᱥᱮ ᱵᱟᱹᱧ ᱯᱟᱲᱦᱟᱣ ᱟᱸᱡᱚᱢ ᱫᱟᱲᱮᱭᱟᱵᱚᱱ ᱠᱟᱱᱟ, ᱚᱱᱟᱛᱤᱧ ᱞᱟᱹᱭᱟᱫ ᱵᱚᱱᱟ, ᱡᱮᱢᱚᱱ ᱱᱚᱣᱟ ᱯᱚᱫᱚᱥᱛᱷᱚᱞ ᱯᱟᱲᱦᱟᱣ ᱛᱟᱵᱚᱱ ᱯᱮ᱾ ᱟᱨᱦᱚᱸ ᱡᱮᱥᱟᱭᱟ 14 ᱨᱮᱭᱟᱜ 12 ᱠᱷᱚᱱ 15 ᱨᱮᱵᱚᱱ ᱯᱟᱲᱦᱟᱣ ᱞᱮᱠᱷᱟᱱ, ᱚᱸᱰᱮ ᱦᱚᱸ ᱩᱱᱤ ᱵᱤᱥᱚᱭ ᱛᱮᱜᱮ ᱚᱞ ᱟᱠᱟᱱᱟ᱾ ᱱᱚᱣᱟ ᱠᱚ ᱯᱚᱫᱚᱥᱛᱷᱚᱞ ᱯᱟᱲᱦᱟᱣ ᱛᱟᱵᱚᱱ ᱯᱮ ᱚᱲᱟᱜ ᱨᱮ, ᱛᱚᱵᱮ ᱟᱯᱮ ᱦᱚᱸᱯᱮ ᱪᱮᱫᱟ᱾ ᱛᱚᱵᱮ ᱵᱚᱭᱦᱟ ᱢᱤᱥᱨᱟ, ᱨᱳᱢᱤ 5 ᱨᱮᱭᱟᱜ 12 ᱨᱮ ᱚᱸᱰᱮ ᱫᱚ ᱢᱮᱱ ᱠᱟᱱᱟ, ᱟᱨ ᱠᱟᱹᱭ ᱫᱚ ᱟᱫᱟᱢ ᱦᱚᱛᱮᱛᱮ ᱥᱟᱱᱟᱢ ᱢᱟᱱᱣᱟ ᱡᱟᱹᱛ ᱨᱮ ᱯᱟᱥᱱᱟᱣ ᱮᱱᱟ ᱥᱮ ᱵᱚᱞᱚᱭᱮᱱᱟ᱾ ᱥᱟᱹᱨᱤᱜᱮ ᱵᱟᱰᱟᱭ ᱜᱮᱭᱟᱵᱚᱱ ᱟᱫᱟᱢ ᱟᱨ ᱦᱟᱣᱟ ᱱᱩᱠᱤᱱᱟᱜ ᱠᱟᱹᱦᱱᱤ, ᱮᱫᱮᱱ ᱵᱟᱜᱽᱣᱟᱱ ᱨᱮ ᱪᱮᱫ ᱠᱤᱱ ᱪᱤᱠᱟᱹ ᱞᱮᱫᱟ? ᱦᱩᱠᱩᱢ ᱠᱤᱱ ᱨᱟᱹᱯᱩᱫ ᱞᱮᱫᱟ᱾ ᱚᱠᱟᱴᱟᱜ ᱤᱥᱚᱨ ᱦᱩᱠᱩᱢ ᱮᱢᱟᱜ ᱠᱤᱱ ᱛᱟᱦᱮᱸ ᱠᱟᱱ, ᱟᱞᱚᱵᱮᱱ ᱡᱚᱢᱟ ᱱᱚᱣᱟ ᱫᱟᱨᱮ ᱨᱮᱭᱟᱜ ᱡᱚ ᱫᱚ ᱢᱮᱱᱛᱮ, ᱚᱱᱟ ᱫᱚ ᱠᱤᱱ ᱪᱤᱠᱟᱹ ᱠᱮᱫᱟ ᱠᱤᱱ? ᱨᱟᱹᱯᱩᱫ ᱠᱮᱫᱟ ᱠᱤᱱ᱾ ᱚᱸᱰᱮ ᱫᱚᱵᱚᱱ ᱧᱮᱞ ᱞᱮᱠᱷᱟᱱ ᱦᱟᱣᱟ ᱛᱤᱱᱨᱮ ᱚᱱᱟ ᱫᱟᱨᱮ ᱯᱷᱮᱰ ᱨᱮ ᱦᱮᱡ ᱮᱱᱟ, ᱩᱱ ᱨᱮᱜᱮ ᱥᱚᱭᱛᱟᱱ ᱵᱤᱧ ᱪᱷᱤᱱ ᱛᱮ ᱩᱱᱤ ᱴᱷᱮᱡ ᱮ ᱥᱮᱴᱮᱨᱮᱱ ᱛᱮ ᱩᱱᱤ ᱥᱚᱸᱜᱮ ᱮ ᱜᱟᱯᱟᱞ ᱢᱟᱨᱟᱣ ᱮᱱᱟ᱾ ᱟᱨ ᱜᱟᱯᱟᱞ ᱢᱟᱨᱟᱣᱮᱱ ᱛᱮᱜᱮ ᱩᱱᱤ ᱫᱚ ᱚᱱᱟ ᱢᱟᱱᱟ ᱫᱟᱨᱮ ᱨᱮᱭᱟᱜ ᱡᱚ ᱪᱤᱠᱟᱹᱣᱫᱮᱭᱟᱭ, ᱩᱱᱤ ᱫᱚᱭ ᱮᱢᱟᱣᱫᱮᱭᱟᱭ᱾ ᱟᱨ ᱚᱱᱠᱟᱛᱮ ᱦᱟᱣᱟ ᱚᱱᱟ ᱪᱤᱠᱟᱹ ᱠᱮᱫᱟᱭ, ᱡᱚᱢ ᱠᱮᱫᱟᱭ᱾ ᱦᱟᱣᱟ ᱚᱸᱰᱮ ᱚᱱᱟ ᱫᱟᱨᱮ ᱵᱮᱸᱜᱮᱫ ᱫᱟᱜᱼᱟ, ᱠᱚᱭᱚᱜ ᱫᱟᱜᱼᱟᱭ, ᱚᱱᱟ ᱡᱚ ᱫᱚ ᱧᱮᱞᱚᱜ ᱨᱮ ᱟᱹᱰᱤ ᱵᱷᱟᱜᱮ ᱜᱮᱭᱟ, ᱟᱹᱰᱤ ᱥᱚᱲᱚᱢ ᱜᱮᱭᱟ, ᱚᱱᱠᱟᱭ ᱧᱮᱞ ᱠᱮᱫᱟ᱾ ᱟᱨ ᱚᱱᱠᱟᱛᱮ ᱦᱩᱫᱤᱥ ᱮᱱᱟ ᱟᱭᱟᱜ ᱵᱚᱦᱚᱜ ᱨᱮ, ᱢᱮᱱ ᱠᱮᱫᱟᱭ, "ᱵᱟᱝ, ᱯᱟᱥᱮᱡ ᱱᱚᱣᱟ ᱫᱚᱧ ᱡᱚᱢ ᱞᱮᱠᱷᱟᱱ ᱥᱟᱹᱨᱤᱜᱮ ᱟᱹᱰᱤ ᱢᱚᱡᱽ ᱥᱤᱵᱤᱞᱟ" ᱢᱮᱱᱛᱮ᱾ ᱟᱨ ᱚᱱᱠᱟ ᱛᱮᱵᱚᱱ ᱪᱮᱫ ᱠᱟᱱᱟ ᱡᱮ ᱛᱤᱱᱨᱮ ᱚᱱᱟ ᱩᱱᱤ ᱫᱚᱭ ᱪᱤᱠᱟᱹ ᱠᱮᱫᱟᱭ, ᱡᱚᱢ ᱠᱮᱫᱟᱭ ᱟᱨ ᱠᱟᱹᱭ ᱨᱮ ᱩᱱᱤ ᱫᱚᱭ ᱧᱩᱨᱦᱟᱹᱭᱮᱱᱟ᱾ ᱟᱨ ᱚᱱᱠᱟᱛᱮ ᱟᱡ ᱨᱮᱱ ᱡᱟᱶᱟᱭ ᱟᱫᱟᱢ, ᱯᱟᱹᱦᱤᱞ ᱵᱟᱵᱟ ᱛᱟᱵᱚᱱ, ᱯᱟᱹᱦᱤᱞ ᱢᱟᱱᱣᱟ ᱱᱚᱣᱟ ᱫᱷᱟᱹᱨᱛᱤ ᱨᱮᱱ, ᱩᱱᱤ ᱦᱚᱸᱭ ᱡᱚᱢ ᱠᱮᱫᱟ᱾ ᱟᱨ ᱚᱱᱠᱟᱛᱮ ᱥᱟᱱᱟᱢ ᱢᱟᱱᱣᱟ ᱛᱮᱦᱮᱧ ᱟᱵᱚ ᱫᱷᱟᱹᱨᱛᱤ ᱨᱮ ᱢᱮᱱᱟᱜ ᱵᱚᱱ, ᱟᱵᱚ ᱴᱷᱮᱱ ᱱᱚᱣᱟ ᱠᱟᱹᱭ ᱫᱚ ᱪᱤᱠᱟᱹᱭᱮᱱᱟ? ᱯᱟᱥᱱᱟᱣ ᱮᱱᱟ᱾ ᱩᱱ ᱦᱤᱞᱳᱜ ᱠᱷᱚᱱ ᱜᱮ ᱛᱤᱱᱨᱮ ᱚᱱᱟ ᱮᱫᱮᱱ ᱵᱟᱜᱽᱣᱟᱱ ᱥᱩᱞᱩᱠ ᱥᱟᱱᱛᱤ ᱡᱟᱭᱜᱟ, ᱥᱩᱞᱩᱠ ᱥᱟᱱᱛᱤ ᱴᱷᱟᱹᱭ ᱠᱷᱚᱱ ᱠᱤᱱ ᱞᱟᱜᱟ ᱩᱰᱩᱠ ᱚᱪᱚᱭᱮᱱᱟ, ᱩᱱ ᱦᱤᱞᱳᱜ ᱠᱷᱚᱱ ᱜᱮ ᱩᱱᱠᱤᱱ ᱨᱮ ᱫᱩᱠ ᱟᱨ ᱛᱟᱠᱞᱤᱯ, ᱨᱩᱣᱟᱹ ᱦᱟᱹᱥᱩ ᱟᱨ ᱮᱢᱟᱱ ᱛᱮᱭᱟᱜ ᱫᱚ ᱪᱤᱠᱟᱹᱭᱮᱱᱟ? ᱮᱦᱚᱵ ᱮᱱᱟ᱾ ᱟᱨ ᱚᱱᱟ ᱡᱤᱱᱤᱥ ᱜᱮ ᱛᱮᱦᱮᱧ ᱟᱵᱚ ᱥᱟᱱᱟᱢ ᱡᱟᱹᱛ ᱨᱮᱱ, ᱵᱟᱝ ᱫᱚ ᱦᱤᱱᱫᱩ, ᱢᱩᱥᱞᱤᱢ, ᱥᱤᱠᱷ, ᱤᱥᱟᱹᱭ, ᱚᱠᱚᱭᱴᱟᱜ ᱠᱟᱱ ᱜᱮᱢ, ᱡᱚᱛᱚ ᱦᱚᱲ ᱨᱮ ᱱᱚᱣᱟ ᱫᱩᱠ ᱟᱨ ᱛᱟᱠᱞᱤᱯ ᱦᱟᱭ ᱦᱟᱭ ᱡᱟᱨᱮ ᱡᱟᱨᱮ ᱫᱚ ᱪᱤᱠᱟ ᱢᱮᱱᱟᱜᱼᱟ? ᱡᱤᱭᱟᱹᱲ ᱢᱮᱱᱟᱜᱼᱟ᱾ ᱮᱱᱛᱮᱫ ᱱᱚᱣᱟ ᱫᱚ ᱯᱟᱹᱦᱤᱞ ᱠᱷᱚᱱ ᱜᱮ ᱪᱤᱠᱟᱣ ᱠᱟᱱᱟ? ᱦᱮᱡ ᱟᱹᱜᱩ ᱠᱟᱱᱟ᱾ ᱛᱚᱵᱮ ᱫᱮᱞᱟ ᱱᱚᱰᱮ ᱟᱨᱦᱚᱸ ᱵᱚᱱ ᱧᱮᱞᱟ, ᱟᱫᱟᱢ ᱟᱨ ᱦᱟᱣᱟ ᱫᱚ ᱪᱮᱫ ᱠᱤᱱ ᱵᱟᱹᱲᱤᱡ ᱞᱮᱫᱟ, ᱚᱱᱟᱛᱮ ᱠᱟᱹᱭ ᱟᱵᱚᱨᱮ ᱦᱮᱡ ᱮᱱᱟ ᱥᱮ ᱱᱚᱣᱟ ᱫᱷᱟᱹᱨᱛᱤ ᱨᱮ ᱵᱚᱞᱚᱭᱮᱱᱟ? ᱚᱱᱟ ᱫᱚᱵᱚᱱ ᱧᱟᱢᱮᱫ ᱠᱟᱱᱟ ᱡᱮᱱᱮᱥᱤᱥ 3 ᱨᱮᱭᱟᱜ 1 ᱠᱷᱚᱱ 4 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ᱾ ᱟᱨ ᱚᱸᱰᱮ ᱫᱚ ᱥᱟᱯᱷᱟ ᱥᱟᱹᱯᱷᱤ ᱚᱞ ᱟᱠᱟᱱᱟ, ᱢᱮᱱᱮᱫ ᱠᱟᱱᱟᱭ, ᱤᱥᱚᱨᱟᱜ ᱦᱩᱠᱩᱢ ᱠᱤᱱ ᱪᱤᱠᱟ ᱠᱮᱫᱟ ᱠᱤᱱ? ᱨᱟᱹᱯᱩᱫ ᱠᱮᱫᱟ ᱠᱤᱱ, ᱢᱟᱱᱟ ᱡᱚ ᱠᱤᱱ ᱡᱚᱢ ᱠᱮᱫᱟ᱾ ᱱᱚᱰᱮ ᱢᱤᱫᱴᱮᱱ ᱦᱩᱫᱤᱥ ᱨᱮᱭᱟᱜ ᱠᱟᱛᱷᱟ ᱫᱚ ᱱᱚᱣᱟ ᱠᱟᱱ ᱜᱮᱭᱟ, ᱵᱚᱭᱦᱟ ᱟᱨ ᱢᱤᱥᱨᱟ, ᱱᱩᱭ ᱦᱟᱣᱟ ᱡᱩᱫᱤ ᱚᱱᱟ ᱫᱟᱨᱮ ᱵᱩᱴᱟᱹ ᱨᱮ ᱪᱟᱞᱟᱣ ᱠᱟᱛᱮ ᱩᱱᱤ ᱥᱚᱭᱛᱟᱱ ᱥᱚᱸᱜᱮ ᱡᱩᱫᱤ ᱵᱟᱭ ᱜᱟᱞᱢᱟᱨᱟᱣ ᱞᱮᱱᱠᱷᱟᱱ, ᱵᱟᱭ ᱜᱟᱯᱟᱞᱢᱟᱨᱟᱣ ᱞᱮᱠᱷᱟᱱ, ᱦᱩᱱᱟᱹᱝ ᱯᱟᱥᱮᱡ ᱚᱱᱟ ᱫᱟᱨᱮ ᱨᱮᱭᱟᱜ ᱡᱚᱢ ᱦᱚᱸ ᱚᱦᱚᱭ ᱡᱚᱢ ᱞᱮᱭᱟ᱾ ᱟᱨ ᱡᱩᱫᱤ ᱚᱱᱟ ᱫᱟᱨᱮ ᱨᱮᱭᱟᱜ ᱡᱚ ᱦᱚᱸ ᱡᱩᱫᱤ ᱢᱚᱡᱽ ᱛᱮ ᱵᱟᱭ ᱵᱮᱸᱜᱮᱫᱟᱜ ᱠᱷᱟᱱ, ᱚᱱᱟ ᱨᱮᱭᱟᱜ ᱵᱟᱭ ᱦᱩᱫᱤᱥ ᱵᱩᱸᱫᱤᱥ ᱞᱮᱱ ᱠᱟᱱ ᱠᱷᱟᱱ, ᱛᱚᱵᱮ ᱫᱚ ᱯᱟᱥᱮᱡ ᱚᱦᱚᱭ ᱠᱟᱹᱭ ᱞᱮᱭᱟ᱾ ᱩᱱᱤ ᱫᱚ ᱪᱮᱫ ᱮ ᱪᱤᱠᱟ ᱠᱮᱫᱟ? ᱵᱮᱸᱜᱮᱫ ᱟᱫᱟᱭ ᱟᱨ ᱥᱟᱶᱛᱮ ᱥᱚᱭᱛᱟᱱ ᱥᱚᱸᱜᱮ ᱮ ᱜᱟᱯᱟᱞᱢᱟᱨᱟᱣ ᱮᱱᱟ, ᱰᱤᱞ ᱠᱮᱫᱟ, ᱚᱠᱟᱴᱟᱜ ᱫᱚᱠᱚ ᱢᱮᱛᱟᱜ ᱠᱟᱱ ᱜᱟᱯᱟᱞᱢᱟᱨᱟᱣ, ᱢᱟᱱᱮ ᱚᱱᱟ ᱪᱮᱫ ᱞᱮᱠᱟᱛᱮᱭ ᱵᱮᱵᱚᱦᱟᱨᱟ, ᱚᱱᱟ ᱪᱮᱫ ᱞᱮᱠᱟᱭ ᱞᱟᱲᱪᱟᱲᱟ, ᱚᱱᱟ ᱵᱤᱥᱚᱭ ᱛᱮ ᱩᱱᱤ ᱫᱚᱭ ᱜᱟᱯᱟᱞᱢᱟᱨᱟᱣ ᱮᱱᱟ᱾ ᱚᱱᱠᱟ ᱵᱚᱱ ᱧᱟᱢᱮᱫ ᱠᱟᱱᱟ᱾ ᱟᱨ ᱚᱱᱠᱟᱛᱮ ᱵᱟᱹᱭ ᱵᱟᱹᱭ ᱛᱮ, ᱵᱟᱹᱭ ᱵᱟᱹᱭ ᱛᱮ ᱩᱱᱤ ᱫᱚᱭ ᱪᱤᱠᱟᱹᱭᱮᱱᱟᱭ? ᱞᱮᱴᱮᱡ ᱦᱚᱪᱚᱭᱮᱱᱟᱭ᱾ ᱴᱷᱤᱠ ᱚᱱᱠᱟ ᱜᱮ ᱟᱵᱚ ᱦᱚᱸ ᱱᱚᱣᱟ ᱫᱷᱟᱹᱨᱛᱤ ᱨᱮ ᱛᱮᱦᱮᱧ ᱚᱠᱟ ᱫᱚ ᱠᱟᱹᱭ ᱠᱟᱱ, ᱵᱟᱹᱲᱤᱡ ᱠᱟᱹᱢᱤ ᱠᱟᱱ, ᱵᱮᱫᱷᱚᱨᱚᱢ ᱠᱟᱹᱢᱤ ᱠᱟᱱ, ᱚᱱᱟ ᱠᱚᱦᱚᱸ ᱡᱩᱫᱤ ᱟᱵᱚ ᱚᱱᱮ ᱵᱚᱱ ᱢᱮᱱ ᱞᱮᱠᱟ ᱪᱤᱠᱟᱹᱜᱼᱟ, ᱛᱷᱚᱲᱟ ᱜᱟᱱ ᱤᱧ ᱪᱟᱠᱷᱟ ᱞᱮᱠᱷᱟᱡ ᱫᱚ ᱪᱤᱠᱟᱹᱜᱼᱟ? ᱰᱮᱡ ᱰᱮᱡ ᱵᱟᱹᱲᱤᱡ ᱠᱟᱹᱢᱤ ᱛᱮᱫᱚ ᱪᱮᱫ ᱦᱚᱸ ᱵᱟᱝ ᱪᱤᱠᱟᱹᱜᱼᱟ᱾ ᱛᱷᱚᱲᱟ ᱜᱟᱱ ᱮᱲᱮᱧ ᱨᱚᱲ ᱠᱮᱫ ᱛᱮᱫᱚ ᱵᱟᱝ ᱪᱤᱠᱟᱹᱜᱼᱟ᱾ ᱛᱤᱱ ᱨᱮᱵᱚᱱ ᱱᱚᱝᱠᱟᱭᱮᱫ ᱠᱟᱱᱟ, ᱛᱚᱵᱮ ᱥᱚᱭᱛᱟᱱ ᱟᱵᱚ ᱨᱮᱫᱚ ᱚᱱᱟ ᱟᱹᱛ ᱟᱨ ᱚᱯᱥᱚᱨᱮ ᱧᱟᱢᱮᱫ ᱠᱟᱱᱟ᱾ ᱟᱨᱦᱚᱸ ᱟᱵᱚ ᱫᱚ ᱢᱤᱫᱴᱮᱱ ᱰᱮᱡ ᱰᱮᱡ ᱠᱟᱹᱭ ᱨᱚᱲ ᱠᱟᱛᱮᱫ ᱟᱨᱦᱚᱸ ᱞᱟᱹᱴᱩ ᱧᱚᱜ ᱠᱟᱹᱭᱮ ᱪᱤᱠᱟ ᱵᱚᱱᱟᱭ? ᱨᱚᱲ ᱦᱚᱪᱚ ᱵᱚᱱᱟᱭ᱾ ᱫᱚᱥᱟᱨ ᱫᱷᱟᱣ ᱛᱤᱱᱨᱮ ᱟᱨᱦᱚᱸᱢ ᱨᱚᱲᱟ, ᱚᱱᱠᱟᱱᱟᱜ ᱵᱤᱰᱟᱹᱣ ᱨᱮᱢ ᱯᱟᱲᱟᱣᱜᱼᱟ, ᱛᱚ ᱩᱱ ᱥᱚᱢᱚᱭ ᱫᱚ ᱟᱨᱦᱚᱸ ᱞᱟᱹᱴᱩ ᱧᱚᱜ ᱮᱢ ᱨᱚᱲᱟ᱾ ᱟᱨ ᱛᱮᱥᱟᱨᱟᱜ ᱫᱚ ᱚᱱᱟ ᱠᱷᱚᱱ ᱟᱨᱦᱚᱸ ᱞᱟᱹᱴᱩ ᱩᱛᱟᱹᱨ᱾ ᱛᱚᱵᱮ ᱚᱱᱠᱟ ᱚᱱᱠᱟᱛᱮ ᱧᱮᱞᱟᱵᱚᱱ ᱪᱮᱫ ᱦᱩᱭᱩᱜ ᱠᱟᱱᱟ, ᱟᱵᱚ ᱨᱮ ᱢᱟᱨᱟᱝ ᱚᱠᱚᱭ ᱵᱟᱹᱲᱤᱡᱟᱜ ᱥᱮ ᱠᱟᱹᱭ ᱟᱵᱚᱣᱟᱜ ᱦᱚᱲᱢᱚ ᱨᱮ ᱡᱟᱱᱟᱢᱮᱫ ᱠᱟᱱᱟ᱾ ᱵᱚᱭᱦᱟ ᱟᱨ ᱢᱤᱥᱨᱟ, ᱱᱚᱰᱮ ᱫᱚ ᱱᱩᱠᱤᱱ ᱟᱹᱠᱤᱱᱟᱜ ᱥᱟᱱᱟ ᱠᱤᱱ ᱯᱩᱨᱟᱹᱣ ᱠᱮᱫᱟ, ᱤᱥᱚᱨᱟᱜ ᱥᱟᱱᱟ ᱫᱚ ᱵᱟᱹᱠᱤᱱ ᱯᱩᱨᱟᱹᱣ ᱞᱮᱫᱟ᱾ ᱛᱮᱦᱮᱧ ᱟᱵᱚ ᱦᱚᱸ ᱡᱩᱫᱤ ᱱᱩᱭ ᱰᱤᱭᱟᱹᱵᱚᱞ ᱥᱚᱭᱛᱟᱱᱟᱜ ᱟᱹᱭᱩᱨ ᱥᱮᱫ ᱞᱮᱠᱟᱛᱮ, ᱟᱺᱰᱤᱡ ᱥᱮᱫ ᱞᱮᱠᱟᱛᱮ ᱟᱵᱚᱣᱟᱜ ᱢᱤᱢᱤᱫ ᱥᱟᱱᱟ ᱞᱮᱠᱟ ᱵᱚᱱ ᱛᱟᱦᱮᱱᱟ, ᱥᱟᱱᱟ ᱞᱮᱠᱟ ᱵᱚᱱ ᱠᱟᱹᱢᱤᱭᱟ, ᱛᱚ ᱟᱵᱚ ᱦᱚᱸ ᱠᱟᱹᱭ ᱨᱮᱜᱮ ᱡᱚᱵᱮ ᱟᱠᱟᱫ ᱵᱚᱱ ᱛᱟᱦᱮᱱᱟ᱾ ᱟᱨ ᱛᱤᱱᱨᱮ ᱡᱤᱥᱩ ᱢᱟᱹᱥᱤ ᱦᱤᱡᱩᱜᱼᱟ, ᱩᱱᱨᱮ ᱟᱵᱚ ᱫᱚ ᱡᱤᱥᱩ ᱢᱟᱹᱥᱤ ᱵᱟᱭ ᱤᱫᱤ ᱵᱚᱱᱟ ᱥᱮ ᱵᱟᱭ ᱥᱮᱞᱮᱫ ᱵᱚᱱᱟ ᱟᱭᱟᱜ ᱫᱚᱞ ᱨᱮ᱾ ᱛᱚ ᱚᱱᱟ ᱤᱭᱟᱹᱛᱮ ᱟᱵᱚ ᱫᱚ ᱟᱹᱰᱤ ᱥᱟᱵᱚᱫᱷᱟᱱ ᱛᱟᱦᱮᱱ ᱞᱮᱠ ᱠᱟᱱ ᱛᱟᱵᱚᱱᱟ᱾ ᱢᱮᱱᱮᱫ ᱠᱟᱱᱟᱭ, ᱠᱟᱹᱭ ᱫᱚ ᱢᱟᱱᱣᱟᱣᱟᱜ ᱤᱪᱪᱷᱟ ᱥᱮ ᱥᱟᱱᱟ ᱞᱮᱠᱟ ᱛᱮᱜᱮ ᱡᱟᱱᱟᱢᱚᱜ ᱠᱟᱱᱟ ᱥᱮ ᱦᱩᱭᱩᱜ ᱠᱟᱱᱟ᱾ ᱚᱱᱟ ᱫᱚ ᱮᱱᱛᱮ ᱟᱵᱚᱣᱟᱜ ᱵᱮᱜᱚᱨ ᱥᱟᱱᱟ, ᱟᱵᱚᱣᱟᱜ ᱵᱮᱜᱚᱨ ᱤᱪᱪᱷᱟ ᱛᱮᱫᱚ ᱥᱚᱭᱛᱟᱱ ᱵᱟᱭ ᱡᱚᱵᱚᱨᱡᱚᱥᱛᱤ ᱫᱟᱲᱮᱭᱟᱵᱚᱱᱟ᱾ ᱢᱤᱫᱴᱮᱱ ᱩᱫᱟᱦᱚᱨᱚᱱᱤᱧ ᱞᱟᱹᱭ ᱵᱚᱱᱟ᱾ ᱥᱚᱭᱛᱟᱱ ᱫᱚ ᱵᱩᱡᱷᱟᱹᱣ ᱠᱟᱭ ᱢᱮ ᱵᱚᱞᱮ ᱢᱤᱫᱴᱮᱱ ᱩᱱᱤ ᱫᱚ ᱠᱤᱪᱨᱤᱡ ᱟᱹᱠᱷᱨᱤᱧᱤᱡ ᱠᱟᱱᱟᱭ, ᱦᱮᱸ? ᱟᱨ ᱠᱤᱪᱨᱤᱡ ᱟᱹᱠᱷᱨᱤᱧ ᱦᱚᱲ ᱫᱚᱵᱚᱱ ᱯᱟᱥᱮᱡ ᱵᱚᱱ ᱧᱮᱞ ᱠᱟᱜ ᱠᱚᱜᱮᱭᱟ, ᱛᱤᱱᱨᱮ ᱠᱤᱪᱨᱤᱡ ᱠᱤᱨᱤᱧ ᱵᱚᱱ ᱪᱟᱞᱟᱜᱼᱟ, ᱚᱸᱰᱮ ᱫᱚ ᱟᱢ ᱪᱤᱠᱟᱹᱣᱢᱟᱭ, ᱠᱤᱪᱨᱤᱡ ᱢᱤᱫᱴᱮᱱ ᱵᱟᱝ, ᱵᱟᱨᱭᱟ ᱵᱟᱝ, ᱯᱮᱭᱟ ᱵᱟᱝ, ᱟᱭᱢᱟᱭ ᱩᱫᱩᱜ ᱟᱢᱟ, ᱟᱭᱢᱟᱭ ᱩᱰᱩᱠᱟ ᱟᱢ ᱥᱟᱢᱟᱝ ᱨᱮ ᱟᱨᱮ ᱢᱮᱛᱟᱢᱟ, "ᱦᱚᱸᱜᱼᱚᱭ ᱢᱟ ᱧᱮᱞ ᱢᱮ, ᱚᱠᱟᱴᱟᱜ ᱮᱢ ᱠᱩᱥᱤᱭᱟᱜ ᱠᱟᱱᱟ, ᱚᱠᱟᱴᱟᱜ ᱮᱢ ᱠᱩᱥᱤᱭᱟᱜ ᱠᱟᱱᱟ?" ᱡᱚᱛᱚᱭ ᱩᱫᱩᱜ ᱪᱟᱵᱟᱣᱟᱢᱟ, ᱟᱭᱢᱟ ᱞᱮᱠᱟᱱᱟᱜ ᱨᱮᱡᱽ ᱨᱚᱝ, ᱡᱤᱲᱤᱵ ᱡᱤᱲᱤᱵ ᱟᱨ ᱮᱢᱟᱱ ᱛᱮᱱᱟᱜ ᱵᱟᱦᱟ ᱛᱮᱱᱟᱜ ᱠᱚ ᱡᱚᱛᱚ ᱞᱮᱠᱟᱱᱟᱜ ᱮ ᱩᱫᱩᱜ ᱟᱢᱟ᱾ ᱢᱮᱱᱠᱷᱟᱱ ᱪᱮᱫ ᱵᱚᱭᱦᱟ ᱟᱨ ᱢᱤᱥᱨᱟ, ᱩᱱᱤ ᱫᱚᱠᱟᱱᱫᱟᱨ ᱡᱩᱫᱤᱢ ᱢᱮᱛᱟᱭ ᱠᱷᱟᱱ, "ᱮᱭ, ᱵᱟᱹᱧ ᱯᱟᱹᱛᱭᱟᱹᱣᱟᱜ ᱠᱟᱱᱟ, ᱵᱟᱹᱧ ᱠᱤᱨᱤᱧᱟ", ᱪᱮᱫ ᱩᱱᱤ ᱫᱚᱭ ᱢᱮᱛᱟᱢᱟ, "ᱵᱟᱝ, ᱵᱟᱝ, ᱵᱟᱝ, ᱠᱤᱨᱤᱧ ᱛᱮᱜᱮ ᱦᱩᱭᱩᱜ ᱛᱟᱢᱟ, ᱪᱮᱫᱟᱜ ᱮᱢ ᱩᱰᱩᱠ ᱦᱚᱪᱚ ᱠᱤᱫᱤᱧᱟ, ᱪᱮᱫᱟᱜ ᱮᱢ ᱧᱮᱞ ᱠᱮᱫ ᱛᱤᱧᱟ?" ᱚᱱᱠᱟᱭ ᱢᱮᱱᱟ? ᱛᱤᱥ ᱦᱚᱸ ᱵᱟᱭ ᱢᱮᱱᱟ ᱚᱱᱠᱟ ᱫᱚ᱾ ᱵᱟᱢ ᱠᱩᱥᱤ ᱞᱮᱱᱟ, ᱵᱟᱢ ᱠᱤᱨᱤᱧ ᱞᱮᱫᱟ, ᱵᱟᱥ ᱪᱟᱞᱟᱣᱱᱟ᱾ ᱴᱷᱤᱠ ᱚᱱᱠᱟ ᱜᱮ ᱥᱚᱭᱛᱟᱱ ᱦᱚᱸ ᱟᱵᱚᱣᱟᱜ ᱡᱤᱵᱚᱱ ᱨᱮᱦᱚᱸ ᱚᱱᱠᱟ ᱜᱮᱭ ᱟᱹᱜᱩᱭᱮᱫᱟ, ᱚᱱᱠᱟ ᱜᱮ ᱦᱤᱡᱩᱜ ᱠᱟᱱᱟ᱾ ᱟᱵᱚ ᱠᱟᱹᱭ ᱦᱚᱪᱚ ᱵᱚᱱ ᱞᱟᱹᱜᱤᱫ ᱢᱤᱢᱤᱫ ᱞᱮᱠᱟᱱᱟᱜ ᱚᱱᱠᱟᱱᱟᱜ ᱞᱚᱵᱽᱫᱷᱟᱣᱟᱜ ᱮ ᱩᱫᱩᱜ ᱟᱵᱚᱱ ᱠᱟᱱᱟ, ᱞᱟᱞᱚᱪᱟᱜ ᱮ ᱫᱮᱠᱷᱟᱣ ᱟᱵᱚᱱ ᱠᱟᱱᱟ, ᱟᱨ ᱮᱢᱟᱱ ᱛᱮᱭᱟᱜ ᱟᱵᱚᱣᱟᱜ ᱢᱮᱫᱦᱟ ᱥᱟᱢᱟᱝ ᱨᱮᱭ ᱟᱹᱜᱩᱭᱮᱫᱟ᱾ ᱢᱮᱱᱠᱷᱟᱱ ᱡᱚᱛᱚ ᱠᱟᱛᱷᱟ ᱫᱚ ᱟᱢ ᱨᱮ ᱠᱟᱱᱟ᱾ ᱟᱢ ᱚᱱᱟᱢ ᱵᱮᱸᱜᱮᱫᱟᱜ ᱠᱟᱱᱟ, ᱚᱱᱟᱢ ᱠᱩᱥᱤᱭᱟᱜ ᱠᱟᱱᱟ, ᱥᱮ ᱚᱱᱟᱨᱮᱢ ᱟᱯᱱᱟᱨᱟᱜ ᱠᱟᱱᱟ᱾ ᱡᱩᱫᱤᱢ ᱟᱯᱱᱟᱨᱮᱫ ᱠᱟᱱ ᱠᱷᱟᱡ, ᱵᱮᱸᱜᱮᱫᱟᱜ ᱠᱟᱱ ᱠᱷᱟᱱᱮᱢ, ᱛᱚᱵᱮ ᱟᱢ ᱫᱚ ᱠᱟᱹᱭ ᱨᱮᱢ ᱧᱩᱨᱦᱟᱹᱜ ᱠᱟᱱᱟ᱾ ᱥᱚᱭᱛᱟᱱᱮ ᱞᱮᱴᱮᱡ ᱮᱫ ᱢᱮᱭᱟ᱾ ᱟᱨ ᱥᱚᱭᱛᱟᱱ ᱫᱚ ᱚᱱᱮ ᱠᱚ ᱢᱮᱱ ᱞᱮᱠᱟ ᱟᱢᱟᱜ ᱫᱮᱭᱟ ᱥᱮᱫ ᱨᱮ ᱛᱟᱦᱮᱸ ᱠᱟᱛᱮ ᱮ ᱪᱤᱠᱟᱹᱭᱮᱫᱟᱭ? ᱛᱷᱟᱭᱚᱭᱮᱫᱟᱭ, ᱦᱤᱞᱟᱹᱜ ᱠᱟᱱᱟᱭ, ᱠᱩᱥᱤᱜ ᱠᱟᱱᱟᱭ, ᱨᱟᱹᱥᱠᱟᱹᱜ ᱠᱟᱱᱟᱭ᱾ ᱟᱨ ᱡᱩᱫᱤ ᱵᱟᱢ ᱧᱩᱭ ᱛᱟᱭ ᱠᱷᱟᱱ, ᱥᱮ ᱵᱟᱢ ᱟᱯᱱᱟᱨ ᱞᱮᱛᱟᱭ ᱠᱷᱟᱱ, ᱥᱮ ᱵᱟᱢ ᱦᱟᱛᱟᱣ ᱞᱮᱛᱟᱭ ᱠᱷᱟᱱ ᱫᱚ ᱵᱟᱭ ᱡᱚᱵᱚᱨᱡᱚᱥᱛᱤ ᱢᱮᱭᱟ᱾ ᱵᱮᱪᱠᱚᱢ ᱟᱢ ᱠᱷᱚᱱᱮ ᱪᱤᱠᱟᱹᱜᱼᱟᱭ? ᱥᱟᱦᱟᱲᱚᱜᱼᱟᱭ᱾ ᱩᱱᱤᱭ ᱢᱮᱱᱟ, "ᱵᱟᱝ, ᱱᱩᱭ ᱦᱚᱲ ᱫᱚ ᱚᱦᱚᱜᱤᱧ ᱞᱮᱴᱮᱡ ᱫᱟᱲᱮ ᱞᱮᱭᱟ᱾" ᱟᱨ ᱡᱩᱫᱤ ᱚᱱᱠᱟᱱᱟᱜ ᱵᱤᱰᱟᱹᱣ ᱠᱚᱨᱮ ᱵᱚᱱ ᱯᱟᱲᱟᱣ ᱞᱮᱱᱠᱷᱟᱱ, ᱤᱠᱷᱲᱩᱢ ᱠᱟᱛᱮ ᱛᱤᱱ ᱨᱮᱵᱚᱱ ᱠᱚᱭᱟ, ᱮᱠᱫᱚᱢ ᱢᱚᱱᱮ ᱞᱟᱜᱟᱣ ᱠᱟᱛᱮ ᱤᱥᱚᱨ ᱴᱷᱮᱱ ᱵᱚᱱ ᱡᱤᱢᱟᱹᱜᱼᱟ, ᱟᱨ ᱤᱥᱚᱨ ᱟᱵᱚᱣᱟᱜ ᱥᱚᱢᱚᱥᱥᱟ, ᱟᱵᱚᱣᱟᱜ ᱯᱨᱚᱵᱞᱮᱢ ᱵᱚᱱ ᱞᱟᱹᱭ ᱟᱭᱟ, ᱛᱚ ᱤᱥᱚᱨ ᱵᱟᱵᱟ ᱟᱵᱚᱭ ᱜᱚᱲᱚ ᱟᱨᱮ ᱵᱷᱚᱨ ᱵᱚᱱᱟ᱾ ᱩᱱ ᱥᱚᱢᱚᱭ ᱥᱚᱭᱛᱟᱱ ᱪᱤᱠᱟᱹᱜᱼᱟᱭ? ᱟᱵᱚ ᱠᱷᱚᱱᱮ ᱯᱷᱟᱨᱟᱠᱚᱜᱼᱟ, ᱫᱟᱹᱲᱟᱭ᱾ ᱥᱚᱭᱛᱟᱱ ᱫᱚ ᱛᱤᱥ ᱦᱚᱸ ᱵᱟᱭ ᱡᱚᱵᱚᱨ ᱡᱚᱥᱛᱤ ᱫᱟᱲᱮᱭᱟᱵᱚᱱᱟ᱾ ᱵᱚᱭᱦᱟ ᱟᱨ ᱢᱤᱥᱨᱟ, ᱱᱚᱣᱟ ᱠᱟᱛᱷᱟ ᱫᱤᱥᱟᱹ ᱠᱟᱛᱟ ᱵᱚᱱ ᱯᱮ᱾ ᱛᱤᱥ ᱦᱚᱸ ᱵᱟᱭ ᱠᱟᱹᱭ ᱨᱮ ᱵᱟᱭ ᱰᱷᱟᱠᱟ ᱤᱫᱤ ᱫᱟᱲᱮᱭᱟᱵᱚᱱᱟ᱾ ᱵᱤᱪᱠᱚᱢ ᱟᱵᱚ ᱜᱮ ᱚᱱᱟ ᱨᱮᱫᱚ ᱵᱚᱱ ᱪᱟᱞᱟᱜ ᱠᱟᱱᱟ ᱵᱚᱱ, ᱵᱟᱹᱭ ᱵᱟᱹᱭ ᱛᱮ ᱚᱱᱟ ᱠᱷᱟᱸᱫᱟᱲᱟᱝ ᱨᱮᱵᱚᱱ ᱵᱚᱞᱚᱜ ᱠᱟᱱᱟ᱾ ᱟᱨ ᱛᱤᱱ ᱵᱚᱱ ᱵᱚᱞᱚᱜ ᱠᱟᱱᱟ, ᱚᱸᱰᱮ ᱵᱚᱱ ᱧᱩᱨᱦᱟᱹᱜ ᱠᱟᱱᱟ, ᱟᱫᱚ ᱵᱚᱱ ᱢᱮᱱᱟ, "ᱦᱟᱭ, ᱪᱮᱫᱟᱜ ᱵᱟᱹᱧ ᱱᱚᱝᱠᱟ ᱠᱮᱫ?" ᱛᱚ ᱥᱚᱭᱛᱟᱱ ᱫᱚ ᱵᱚᱱ ᱵᱷᱟᱜᱟᱣ ᱫᱟᱲᱮᱣᱟᱭ ᱜᱮᱭᱟ, ᱛᱤᱥ ᱦᱚᱸ ᱵᱟᱭ ᱡᱚᱵᱚᱨ ᱡᱚᱥᱛᱤ ᱵᱚᱱᱟ ᱩᱱᱤ ᱫᱚ᱾ ᱡᱟᱠᱚᱵ 4 ᱨᱮᱭᱟᱜ 7 ᱨᱮᱵᱚᱱ ᱯᱟᱲᱦᱟᱣ ᱞᱮᱠᱷᱟᱱ ᱢᱮᱱᱮᱫ ᱠᱟᱱᱟᱭ, ᱥᱚᱭᱛᱟᱱ ᱫᱚ ᱛᱤᱸᱜᱩ ᱫᱟᱨᱟᱢᱮ ᱯᱮ ᱟᱨ ᱩᱱᱤ ᱫᱚ ᱟᱯᱮ ᱠᱷᱚᱱ ᱪᱤᱠᱟᱹᱭᱟᱭ? ᱫᱟᱹᱲᱟᱭ᱾ ᱚᱸᱰᱮ ᱥᱟᱯᱷᱟ ᱥᱟᱹᱯᱷᱤ ᱚᱞ ᱟᱠᱟᱱᱟ, ᱫᱟᱹᱲᱟᱭ᱾ ᱥᱟᱹᱨᱤᱜᱮ ᱛᱮᱦᱮᱧ ᱟᱵᱚ ᱜᱚᱴᱟ ᱢᱚᱱᱮᱛᱮ, ᱜᱚᱴᱟ ᱚᱱᱛᱚᱨ ᱛᱮ ᱤᱥᱚᱨ ᱴᱷᱮᱱ ᱵᱷᱚᱨᱥᱟ ᱛᱩᱞᱩᱡ, ᱡᱤᱥᱩ ᱢᱟᱹᱥᱤ ᱴᱷᱮᱱ ᱠᱚᱭ ᱠᱟᱛᱮᱫ ᱡᱩᱫᱤ ᱥᱚᱭᱛᱟᱱ ᱵᱚᱱ ᱛᱤᱸᱜᱩ ᱫᱟᱨᱟᱢᱮᱭᱟ, ᱛᱚᱵᱮ ᱥᱚᱭᱛᱟᱱ ᱟᱵᱚᱨᱮ ᱛᱤᱥ ᱦᱚᱸ ᱵᱟᱭ ᱞᱮᱴᱮᱡ ᱫᱟᱲᱮᱭᱟᱵᱚᱱᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱥᱚᱥᱛᱚ ᱨᱮ ᱚᱞ ᱟᱠᱟᱱᱟ, ᱟᱨ ᱥᱚᱥᱛᱚ ᱨᱮ ᱚᱞᱟᱜ ᱠᱟᱛᱷᱟ ᱫᱚ ᱛᱤᱥ ᱦᱚᱸ ᱵᱟᱝ ᱵᱮᱨᱛᱷᱟᱜᱼᱟ, ᱵᱤᱪᱠᱚᱢ ᱯᱩᱨᱟᱹᱜ ᱛᱮᱜᱮ ᱛᱟᱦᱮᱱᱟ᱾ ᱱᱚᱣᱟ ᱯᱟᱹᱛᱭᱟᱹᱣ ᱛᱟᱵᱚᱱ ᱯᱮ ᱵᱚᱭᱦᱟ ᱢᱤᱥᱨᱟ᱾ ᱠᱟᱹᱭ ᱫᱚ ᱟᱡ ᱛᱮᱫᱚ ᱵᱟᱝ ᱠᱟᱹᱭᱟ, ᱵᱤᱪᱠᱚᱢ ᱢᱟᱱᱣᱟᱣᱟᱜ ᱤᱪᱪᱷᱟ ᱥᱮ ᱥᱟᱱᱟ ᱞᱮᱠᱟ ᱛᱮᱜᱮ ᱠᱟᱹᱭ ᱦᱩᱭᱩᱜ ᱠᱟᱱᱟ᱾ ᱱᱚᱣᱟ ᱵᱚᱱ ᱵᱩᱡᱷᱟᱹᱣ ᱠᱟᱜ ᱢᱟ᱾ ᱢᱚᱱᱮ ᱵᱟᱝ ᱛᱟᱦᱮᱱ ᱠᱷᱟᱱ ᱠᱟᱹᱭ ᱦᱚᱸ ᱵᱟᱵᱚᱱ ᱠᱟᱹᱭᱟ᱾ ᱟᱢᱟᱜ ᱤᱪᱪᱷᱟ, ᱟᱢᱟᱜ ᱢᱚᱱᱮ ᱵᱟᱝ ᱛᱟᱦᱮᱱ ᱛᱟᱢ ᱠᱷᱟᱱ ᱠᱟᱹᱭ ᱦᱚᱸ ᱟᱢ ᱨᱮᱫᱚ ᱵᱟᱝ ᱦᱩᱭᱩᱜᱼᱟ, ᱵᱟᱝ ᱛᱟᱦᱮᱱᱟ᱾ ᱟᱵᱚᱣᱟᱜ ᱤᱪᱪᱷᱟ ᱠᱟᱱ ᱜᱮᱭᱟ, ᱟᱵᱚᱣᱟᱜ ᱢᱚᱱᱮ ᱠᱟᱱ ᱜᱮᱭᱟ, ᱚᱱᱮ ᱚᱠᱟᱴᱟᱜ ᱵᱚᱱ ᱠᱟᱹᱭᱮᱫ ᱠᱟᱱ᱾ ᱚᱱᱟ ᱤᱭᱟᱹᱛᱮ ᱢᱚᱱᱮ ᱟᱨ ᱚᱱᱛᱚᱨ ᱥᱟᱢᱵᱲᱟᱣ ᱥᱮ ᱥᱟᱯᱷᱟ ᱥᱚᱲᱟ ᱫᱚᱦᱚᱭ ᱫᱚ ᱟᱹᱰᱤ ᱞᱮᱠ ᱠᱟᱱᱟ᱾ ᱟᱨᱦᱚᱸ ᱵᱚᱱ ᱧᱟᱢᱮᱫ ᱠᱟᱱᱟ ᱡᱟᱠᱚᱵ 1 ᱨᱮᱭᱟᱜ 14-15 ᱨᱮᱵᱚᱱ ᱯᱟᱲᱦᱟᱣ ᱞᱮᱠᱷᱟᱱ, ᱚᱸᱰᱮ ᱦᱚᱸ ᱤᱱᱟᱹ ᱠᱟᱛᱷᱟ ᱜᱮ ᱟᱹᱰᱤ ᱢᱚᱡᱮ ᱞᱟᱹᱭ ᱪᱮᱫ ᱟᱵᱚᱱ ᱠᱟᱱᱟᱭ, ᱵᱩᱡᱷᱟᱹᱣ ᱦᱚᱪᱚᱭᱮᱫ ᱵᱚᱱ ᱠᱟᱱᱟᱭ᱾ ᱵᱚᱭᱦᱟ ᱟᱨ ᱢᱤᱥᱨᱟ, ᱟᱫᱟᱢ ᱟᱨ ᱦᱟᱣᱟ ᱠᱟᱹᱭ ᱛᱟᱭᱚᱢ ᱛᱤᱱᱟᱹᱜ ᱦᱚᱲ ᱛᱮᱦᱮᱧ ᱫᱷᱟᱹᱨᱛᱤ ᱨᱮᱱ ᱠᱚ ᱠᱟᱹᱭᱟᱱ ᱵᱚᱱ ᱞᱮᱠᱷᱟᱜ ᱠᱟᱱᱟ? ᱨᱳᱢᱤ 5 ᱨᱮᱭᱟᱜ 12 ᱨᱮ ᱚᱸᱰᱮ ᱢᱮᱱᱮᱫ ᱠᱟᱱᱟ, ᱡᱚᱛᱚ ᱢᱟᱱᱣᱟ ᱠᱚ ᱠᱟᱹᱭ ᱟᱠᱟᱫᱟ, ᱡᱚᱛᱚ ᱠᱚᱵᱚᱱ ᱠᱟᱹᱭ ᱟᱠᱟᱫᱟ᱾ ᱨᱳᱢᱤ 3 ᱨᱮᱭᱟᱜ 23 ᱨᱮ ᱚᱸᱰᱮ ᱦᱚᱸᱵᱚᱱ ᱯᱟᱲᱦᱟᱣ ᱞᱮᱠᱷᱟᱱ ᱵᱚᱱ ᱧᱟᱢᱟ ᱤᱱᱟᱹ ᱠᱟᱛᱷᱟ ᱜᱮ᱾ ᱛᱚᱵᱮ ᱵᱚᱭᱦᱟ ᱟᱨ ᱢᱤᱥᱨᱟ, ᱛᱮᱦᱮᱧ ᱱᱚᱣᱟ ᱵᱚᱱ ᱦᱩᱫᱤᱥ ᱠᱮᱴᱮᱡ ᱠᱟᱜ ᱢᱟ, ᱠᱟᱹᱭ ᱟᱨ ᱵᱟᱝ ᱠᱟᱹᱭ ᱫᱚ ᱟᱯᱱᱟᱨ ᱴᱷᱮᱡ ᱜᱮ ᱢᱮᱱᱟᱜᱼᱟ᱾ ᱟᱯᱱᱟᱨ ᱴᱷᱮᱡ ᱜᱮ ᱢᱮᱱᱟᱜᱼᱟ᱾ ᱥᱚᱭᱛᱟᱱ ᱟᱢ ᱪᱮᱫ ᱦᱚᱸ ᱵᱟᱭ ᱪᱤᱠᱟᱹ ᱫᱟᱲᱮᱭᱟᱢᱟ᱾ ᱡᱩᱫᱤ ᱟᱢ ᱥᱟᱹᱨᱤ ᱠᱷᱨᱤᱥᱴᱟᱱ ᱠᱟᱱ ᱠᱷᱟᱱᱮᱢ, ᱤᱥᱚᱨᱮᱢ ᱫᱮᱣᱟ ᱥᱮᱵᱟᱣᱟᱭ ᱠᱟᱱ ᱠᱷᱟᱱ, ᱢᱚᱱᱮ ᱟᱨ ᱚᱱᱛᱚᱨ ᱛᱮ, ᱜᱚᱴᱟ ᱢᱚᱱᱮ ᱟᱨ ᱚᱱᱛᱚᱨ ᱛᱮ, ᱛᱚᱵᱮ ᱥᱚᱭᱛᱟᱱ ᱟᱢ ᱪᱮᱫ ᱦᱚᱸ ᱵᱟᱭ ᱪᱤᱠᱟᱹ ᱫᱟᱲᱮᱭᱟᱢᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱦᱮᱸ, ᱟᱢᱟᱜ ᱢᱚᱱᱮ ᱡᱚᱝᱟᱜ ᱪᱮᱫ ᱮ ᱢᱮᱱᱮᱫ ᱠᱟᱱᱟ, ᱚᱱᱟ ᱫᱚ ᱟᱢ ᱨᱮᱜᱮ ᱢᱮᱱᱟᱜᱼᱟ᱾ ᱵᱟᱝ ᱫᱚᱢ ᱠᱟᱹᱭ, ᱵᱟᱝ ᱫᱚ ᱵᱟᱝ, ᱚᱱᱟ ᱫᱚ ᱟᱢ ᱨᱮᱜᱮ᱾ ᱛᱚᱵᱮ ᱵᱚᱭᱦᱟ ᱟᱨ ᱢᱤᱥᱨᱟ, ᱥᱚᱥᱛᱚᱨ ᱨᱮ ᱢᱮᱱᱮᱫ ᱠᱟᱱᱟ, ᱨᱳᱢᱤ 6:23 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱢᱮᱱᱮᱫ ᱠᱟᱱᱟᱭ, ᱠᱟᱹᱭ ᱨᱮᱭᱟᱜ ᱠᱩᱲᱟᱹᱭ ᱫᱚ ᱜᱩᱡᱩᱜ ᱠᱟᱱᱟ᱾ ᱟᱨ ᱥᱚᱥᱛᱚᱨ ᱨᱮ ᱩᱫᱩᱜ ᱟᱫ ᱵᱚᱱᱟ, ᱟᱵᱚ ᱥᱟᱱᱟᱢ ᱠᱚ ᱛᱮᱦᱮᱧ ᱵᱚᱱ ᱠᱟᱹᱭ ᱟᱠᱟᱫᱟ᱾ ᱛᱚᱵᱮ ᱟᱵᱚ ᱪᱤᱠᱟᱹᱜ ᱟᱵᱚᱱ? ᱜᱩᱡᱩᱜ ᱟᱵᱚᱱ, ᱦᱮᱸ ᱥᱮ ᱵᱟᱝ? ᱜᱩᱡᱩᱜ ᱟᱵᱚᱱ ᱮᱱᱛᱮᱫ, ᱠᱟᱹᱭ ᱨᱮᱭᱟᱜ ᱠᱩᱲᱟᱹᱭ ᱫᱚ ᱪᱮᱫ ᱠᱟᱱᱟ? ᱜᱩᱡᱩᱜ ᱠᱟᱱᱟ᱾ ᱛᱚᱵᱮ ᱚᱠᱚᱭ ᱵᱟᱧᱪᱟᱣ ᱵᱚᱱᱟ? ᱥᱮ ᱡᱟᱦᱟᱱᱟᱜ ᱚᱱᱠᱟᱱ ᱨᱟᱱ ᱢᱮᱱᱟᱜᱼᱟ ᱱᱚᱣᱟ ᱠᱟᱹᱭ ᱠᱷᱚᱱ ᱥᱟᱦᱟᱲᱚᱜ ᱞᱟᱹᱜᱤᱫ? ᱫᱮᱞᱟ ᱥᱚᱥᱛᱚᱨ ᱨᱮᱵᱚᱱ ᱧᱮᱞᱟ᱾ ᱨᱳᱢᱤ 7 ᱨᱮᱭᱟᱜ 24 ᱟᱨ 25 ᱨᱮᱵᱚᱱ ᱯᱟᱲᱦᱟᱣ ᱞᱮᱠᱷᱟᱱ ᱚᱸᱰᱮ ᱟᱹᱰᱤ ᱢᱚᱡᱽ ᱠᱟᱛᱷᱟ ᱵᱚᱱ ᱧᱟᱢᱮᱫ ᱠᱟᱱᱟ, ᱢᱤᱫᱴᱮᱱ ᱟᱸᱥ ᱠᱟᱛᱷᱟ ᱵᱚᱱ ᱧᱟᱢᱮᱫ ᱠᱟᱱᱟ᱾ ᱚᱸᱰᱮ ᱢᱮᱱᱮᱫ ᱠᱟᱱᱟ, ᱱᱚᱣᱟ ᱜᱩᱡᱩᱜ ᱠᱷᱚᱱ ᱫᱚ ᱚᱠᱚᱭ ᱚᱣᱟᱨ ᱵᱚᱱᱟ? ᱱᱚᱣᱟ ᱜᱩᱡᱩᱜ ᱠᱷᱚᱱ ᱫᱚ ᱚᱠᱚᱭ ᱚᱣᱟᱨ ᱵᱚᱱᱟ? ᱵᱚᱭᱦᱟ ᱟᱨ ᱢᱤᱥᱨᱟ, ᱱᱚᱣᱟ ᱜᱩᱡᱩᱜ ᱫᱚ ᱡᱟᱭᱡᱩᱜᱽ ᱜᱩᱡᱩᱜ ᱠᱟᱱᱟ᱾ ᱫᱮᱞᱟ, ᱤᱥᱚᱨ ᱥᱮ ᱡᱤᱥᱩ ᱢᱟᱹᱥᱤ ᱵᱚᱱ ᱥᱟᱨᱦᱟᱣᱮᱭᱟ᱾ ᱮᱱᱛᱮ ᱩᱱᱤ ᱫᱚ ᱟᱵᱚᱣᱟᱜ ᱠᱟᱹᱭ ᱠᱚ ᱧᱩᱛᱩᱢ ᱛᱮ ᱜᱚᱞᱜᱟᱛᱟ ᱵᱩᱨᱩ ᱨᱮ ᱟᱭᱟᱜ ᱡᱤᱣᱤᱭ ᱟᱞᱟᱭ ᱠᱮᱫᱟ᱾ ᱟᱨ ᱟᱵᱚ ᱱᱚᱣᱟ ᱜᱮᱨᱮᱱᱴᱤ ᱮᱢᱟᱜ ᱵᱚᱱᱟ ᱡᱮ ᱩᱱᱤ ᱨᱮᱵᱚᱱ ᱯᱟᱹᱛᱭᱟᱹᱣ ᱞᱮᱱᱠᱷᱟᱱ, ᱩᱱᱤ ᱵᱚᱱ ᱥᱮᱨᱮᱧ ᱥᱟᱨᱦᱟᱣ ᱞᱮᱠᱷᱟᱱ, ᱢᱤᱫ ᱫᱤᱱ ᱦᱤᱞᱳᱜ ᱩᱱᱤ ᱡᱟᱭᱡᱩᱜᱽ ᱡᱤᱭᱚᱱ ᱪᱤᱠᱟ ᱵᱚᱱᱟᱭ? ᱮᱢᱟ ᱵᱚᱱᱟᱭ᱾ ᱚᱱᱟ ᱜᱩᱡᱩᱜ ᱵᱚᱫᱚᱞ ᱛᱮ ᱩᱱᱤ ᱫᱚ ᱡᱤᱭᱚᱱᱮ ᱪᱤᱠᱟ ᱵᱚᱱᱟᱭ? ᱮᱢᱟ ᱵᱚᱱᱟᱭ᱾ ᱱᱚᱣᱟᱭ ᱜᱚᱜ ᱟᱠᱟᱫᱟ᱾ ᱫᱮᱞᱟ, ᱤᱥᱚᱨ ᱵᱚᱱ ᱥᱟᱨᱦᱟᱣᱮᱭᱟ᱾ ᱮᱱᱛᱮᱫ ᱢᱟᱹᱥᱤ ᱪᱤᱠᱟ ᱠᱮᱫᱮᱭᱟᱭ? ᱠᱨᱩᱥ ᱠᱟᱴ ᱨᱮ ᱫᱟᱬᱮ ᱠᱮᱫᱮᱭᱟ ᱟᱵᱚᱣᱟᱜ ᱥᱟᱱᱟᱢ ᱞᱮᱠᱟᱱ ᱠᱟᱹᱭ ᱧᱩᱛᱩᱢ ᱛᱮ᱾ ᱥᱟᱫᱟ ᱡᱚᱦᱚᱱ 1 ᱨᱮᱭᱟᱜ 29 ᱨᱮ ᱚᱸᱰᱮ ᱵᱚᱱ ᱯᱟᱲᱦᱟᱣ ᱞᱮᱠᱷᱟᱱ ᱵᱚᱱ ᱧᱟᱢᱟ, ᱤᱥᱚᱨ ᱨᱮᱱ ᱵᱷᱮᱰᱟ ᱦᱚᱯᱚᱱ, ᱚᱱᱮ ᱩᱱᱤ ᱱᱚᱣᱟ ᱫᱷᱟᱹᱨᱛᱤ ᱨᱮᱭᱟᱜ ᱠᱟᱹᱭᱮ ᱜᱚᱜ ᱤᱫᱤᱭᱮᱫ ᱠᱟᱱ᱾ ᱥᱟᱹᱨᱤᱜᱮ ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮ ᱦᱮᱡ ᱞᱮᱱᱟ, ᱱᱚᱣᱟ ᱟᱵᱚᱣᱟᱜ ᱥᱟᱱᱟᱢ ᱠᱟᱹᱭ ᱟᱨ ᱜᱷᱟᱹᱴ ᱠᱚ ᱜᱚᱜ ᱤᱫᱤ ᱞᱟᱹᱜᱤᱫ᱾ ᱟᱨ ᱚᱱᱟ ᱪᱤᱠᱟ ᱠᱮᱫᱟᱭ? ᱯᱩᱨᱟᱹᱣ ᱠᱮᱫᱟᱭ᱾ ᱟᱨ ᱚᱱᱟ ᱤᱭᱟᱹ ᱛᱮᱜᱮ ᱛᱮᱦᱮᱧ ᱟᱵᱚ ᱪᱮᱫ ᱨᱮᱭᱟᱜ ᱟᱸᱥ ᱢᱮᱱᱟᱜ ᱛᱟᱵᱚᱱᱟ? ᱡᱟᱭᱡᱩᱜᱽ ᱡᱤᱭᱚᱱ ᱨᱮᱭᱟᱜ ᱟᱸᱥ ᱢᱮᱱᱟᱜ ᱛᱟᱵᱚᱱᱟ᱾ ᱤᱵᱨᱤ 9 ᱨᱮᱭᱟᱜ 26 ᱨᱮᱵᱚᱱ ᱯᱟᱲᱦᱟᱣ ᱞᱮᱠᱷᱟᱱ ᱢᱮᱱᱮᱫ ᱠᱟᱱᱟᱭ, ᱟᱭᱟᱜ ᱫᱟᱲᱮ ᱛᱮ ᱠᱟᱹᱭᱮ ᱚᱪᱚᱜ ᱜᱤᱰᱤ ᱠᱮᱫ ᱛᱟᱵᱚᱱᱟ᱾ ᱟᱹᱰᱤ ᱥᱟᱯᱷᱟ ᱥᱟᱹᱯᱷᱤ ᱚᱸᱰᱮ ᱚᱞ ᱟᱠᱟᱱᱟ᱾ ᱟᱨ ᱤᱵᱨᱤ 10 ᱨᱮᱭᱟᱜ 4 ᱨᱮᱦᱚᱸ ᱵᱚᱱ ᱯᱟᱲᱦᱟᱣ ᱠᱷᱟᱱ ᱚᱸᱰᱮ ᱦᱚᱸᱵᱚᱱ ᱧᱟᱢᱟ, ᱮᱱᱛᱮ ᱰᱟᱝᱨᱟ ᱥᱮ ᱢᱮᱨᱚᱢ ᱨᱮᱭᱟᱜ ᱚᱠᱟᱴᱟᱜ ᱢᱟᱭᱟᱢ ᱢᱮᱱᱟᱜ, ᱚᱱᱟ ᱢᱟᱭᱟᱢ ᱛᱮᱫᱚ ᱟᱵᱚᱣᱟᱜ ᱠᱟᱹᱭ ᱟᱨ ᱜᱷᱟᱹᱴ ᱠᱚᱫᱚ ᱚᱦᱚ ᱢᱮᱴᱟᱣ ᱞᱮᱱᱟ᱾ ᱚᱱᱟ ᱤᱭᱟᱹ ᱛᱮᱜᱮ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱦᱮᱡ ᱮᱱᱟ ᱟᱨ ᱟᱭᱟᱜ ᱫᱟᱢᱟᱱᱟᱜ ᱢᱟᱭᱟᱢ, ᱵᱮᱫᱟᱜᱽ ᱢᱟᱭᱟᱢ, ᱚᱱᱟ ᱪᱤᱠᱟ ᱠᱮᱫᱟᱭ? ᱡᱚᱨᱚ ᱠᱮᱫᱟᱭ, ᱟᱹᱛᱩ ᱠᱮᱫᱟᱭ᱾ ᱟᱨ ᱟᱵᱚ ᱥᱟᱱᱟᱢ ᱢᱟᱱᱣᱟ ᱠᱚ ᱠᱟᱹᱭ ᱠᱷᱚᱱ ᱵᱟᱧᱪᱟᱣ ᱵᱚᱱ ᱨᱮᱭᱟᱜ ᱢᱤᱫᱴᱮᱱ ᱦᱚᱨᱮ ᱩᱫᱩᱜ ᱟᱫ ᱵᱚᱱᱟ᱾ ᱠᱚᱞᱚᱥᱤ ᱠᱚ 1 ᱨᱮᱭᱟᱜ 20 ᱨᱮᱵᱚᱱ ᱯᱟᱲᱦᱟᱣ ᱞᱮᱠᱷᱟᱱ ᱚᱸᱰᱮ ᱦᱚᱸᱵᱚᱱ ᱧᱟᱢᱟ, ᱢᱮᱱᱮᱫ ᱠᱟᱱᱟᱭ, ᱟᱨ ᱡᱟᱹᱨᱩᱲ ᱚᱠᱛᱮ ᱨᱮᱭᱮ ᱪᱤᱠᱟ ᱵᱚᱱᱟᱭ? ᱜᱚᱲᱚ ᱵᱚᱱᱟᱭ᱾ ᱩᱱᱤ ᱫᱚ ᱟᱵᱚ ᱡᱚᱛᱚ ᱞᱮᱠᱟᱱ ᱡᱟᱹᱨᱩᱲ ᱚᱠᱛᱮ ᱨᱮ ᱢᱤᱫᱴᱮᱱ ᱜᱚᱲᱚᱭᱤᱡ ᱠᱟᱱᱟᱭ᱾ ᱮᱠᱮᱱ ᱫᱩᱠ ᱟᱨ ᱠᱚᱥᱴᱚ ᱨᱮ ᱩᱱᱤ ᱦᱚᱦᱚᱣᱟᱭ ᱢᱮ, ᱟᱢᱮ ᱟᱸᱡᱚᱢ ᱛᱟᱢᱟ ᱟᱨ ᱪᱤᱠᱟᱹᱣᱟᱢᱟᱭ? ᱜᱚᱲᱚᱣᱟᱢᱟᱭ᱾ ᱱᱚᱣᱟ ᱵᱚᱱ ᱧᱟᱢᱮᱫ ᱠᱟᱱᱟ᱾ ᱵᱚᱭᱦᱟ ᱟᱨ ᱢᱤᱥᱨᱟ, ᱤᱱᱟᱹ ᱛᱟᱭᱚᱢ ᱫᱮᱞᱟ ᱛᱚᱵᱮ ᱪᱮᱫ ᱱᱚᱣᱟ ᱠᱟᱛᱷᱟ ᱥᱟᱹᱨᱤ ᱜᱮᱭᱟ ᱡᱮ ᱢᱤᱫ ᱫᱤᱱ ᱦᱤᱞᱳᱜ ᱱᱚᱣᱟ ᱠᱟᱹᱭ ᱪᱟᱵᱟᱜᱼᱟ ᱥᱮ ᱢᱩᱪᱟᱹᱫᱚᱜᱼᱟ ᱢᱮᱱᱛᱮ? ᱫᱮᱞᱟ ᱥᱚᱥᱛᱚᱨ ᱨᱮᱵᱚᱱ ᱧᱮᱞᱟ᱾ ᱯᱟᱹᱦᱤᱞ ᱯᱟᱛᱨᱟᱥ 3 ᱨᱮᱭᱟᱜ 9 ᱠᱷᱚᱱ 14 ᱵᱚᱱ ᱯᱟᱲᱦᱟᱣ ᱞᱮᱠᱷᱟᱱ ᱢᱮᱱᱮᱫ ᱠᱟᱱᱟᱭ, ᱯᱨᱚᱵᱷᱩ ᱫᱚ ᱟᱭᱟᱜ ᱜᱚᱜ ᱟᱜ ᱨᱮᱭᱟᱜ ᱵᱟᱭ ᱵᱤᱞᱚᱢᱮᱫ ᱠᱟᱱᱟ, ᱵᱟᱭ ᱵᱤᱞᱚᱢᱮᱫᱟ᱾ ᱱᱚᱣᱟ ᱠᱟᱛᱷᱟ ᱢᱤᱫ ᱫᱤᱱ ᱦᱤᱞᱳᱜ ᱡᱟᱹᱨᱩᱲ ᱜᱮ ᱯᱩᱨᱟᱹᱜᱼᱟ᱾ ᱡᱤᱥᱩ ᱢᱟᱹᱥᱤ ᱛᱤᱱᱨᱮ ᱦᱤᱡᱩᱜᱼᱟ, ᱩᱱᱨᱮ ᱩᱱᱤ ᱫᱚ ᱱᱚᱣᱟ ᱠᱟᱛᱷᱟᱭ ᱯᱩᱨᱟᱹᱣᱟ ᱡᱮ ᱚᱠᱟᱴᱟᱜ ᱠᱟᱹᱭ ᱢᱮᱱᱟᱜ, ᱚᱱᱟ ᱫᱚᱭ ᱢᱩᱪᱟᱹᱫᱟᱭ ᱥᱮ ᱪᱟᱵᱟᱭᱟ᱾ ᱡᱚᱦᱚᱱ ᱥᱚᱫᱚᱨ 21 ᱨᱮ 8 ᱨᱮ ᱚᱸᱰᱮ ᱵᱚᱱ ᱯᱟᱲᱦᱟᱣ ᱞᱮᱠᱷᱟᱱ ᱵᱚᱱ ᱧᱟᱢᱟ, ᱠᱟᱹᱭ ᱟᱨ ᱠᱟᱹᱭ ᱦᱚᱲ ᱠᱚᱫᱚ ᱪᱤᱠᱟ ᱚᱪᱚᱜ ᱟᱠᱚ? ᱢᱮᱱᱮᱫ ᱠᱟᱱᱟᱭ, ᱩᱱᱠᱩ ᱫᱚᱠᱚ ᱢᱚᱦᱚᱨ ᱢᱮᱴᱟᱣᱜᱼᱟ ᱟᱨ ᱠᱟᱹᱭ ᱫᱚ ᱵᱟᱝ ᱛᱟᱦᱮᱱᱟ᱾ ᱡᱮᱦᱮᱥᱠᱮᱞ 28 ᱨᱮᱭᱟᱜ 18 ᱟᱨ 19 ᱨᱮᱵᱚᱱ ᱯᱟᱲᱦᱟᱣ ᱞᱮᱠᱷᱟᱱ ᱵᱚᱱ ᱧᱟᱢᱟ, ᱢᱮᱱᱮᱫ ᱠᱟᱱᱟᱭ, ᱥᱚᱭᱛᱟᱱᱟᱜ ᱥᱟᱱᱟᱢ ᱞᱮᱠᱟᱱ ᱵᱟᱹᱲᱤᱡ ᱠᱟᱹᱢᱤ ᱟᱨ ᱥᱚᱭᱛᱟᱱ ᱦᱚᱸᱭ ᱪᱤᱠᱟᱹᱜᱼᱟᱭ? ᱢᱚᱦᱚᱨ ᱢᱮᱴᱟᱣᱜᱼᱟᱭ᱾ ᱟᱨ ᱚᱱᱟ ᱵᱟᱹᱲᱤᱡ ᱥᱮ ᱚᱱᱟ ᱠᱟᱹᱭ ᱡᱤᱱᱤᱥ ᱜᱮ ᱪᱟᱵᱟᱜᱼᱟ, ᱟᱨ ᱫᱚ ᱵᱟᱝ ᱫᱚᱦᱲᱟ ᱛᱮ ᱚᱱᱟ ᱫᱚ ᱵᱟᱝ ᱧᱟᱢᱚᱜᱚᱜᱼᱟ᱾ ᱚᱱᱠᱟ ᱢᱮᱱᱛᱮ ᱵᱚᱱ ᱧᱟᱢᱮᱫ ᱠᱟᱱᱟ᱾ ᱱᱟᱹᱦᱩᱢ ᱯᱩᱛᱷᱤ 1 ᱨᱮᱭᱟᱜ 9 ᱨᱮᱵᱚᱱ ᱯᱟᱲᱦᱟᱣ ᱞᱮᱠᱷᱟᱱ ᱚᱸᱰᱮ ᱦᱚᱸᱵᱚᱱ ᱧᱟᱢᱟ, ᱯᱨᱚᱵᱷᱩ ᱫᱚᱭ ᱢᱟᱨᱟᱣ ᱩᱛᱟᱹᱨᱟ᱾ ᱚᱸᱰᱮ ᱢᱮᱱᱮᱫ ᱠᱟᱱᱟ, ᱯᱨᱚᱵᱷᱩ ᱫᱚ ᱚᱱᱟ ᱠᱟᱹᱭ ᱜᱮ ᱮᱠᱟᱞᱛᱮ ᱢᱟᱨᱟᱣ ᱩᱛᱟᱹᱨᱟ᱾ ᱪᱮᱫ ᱞᱮᱠᱟ ᱠᱚ ᱡᱮᱨᱮᱫ ᱥᱟᱯᱷᱟᱭᱟ, ᱡᱚᱜ ᱥᱟᱯᱷᱟᱭᱟ, ᱚᱱᱠᱟ ᱚᱱᱟ ᱫᱚᱭ ᱥᱟᱯᱷᱟᱭᱟ᱾ ᱟᱨ ᱫᱚᱥᱟᱨ ᱫᱷᱟᱣ ᱛᱮ ᱛᱤᱥ ᱦᱚᱸ ᱠᱟᱹᱭ ᱫᱚ ᱱᱚᱣᱟ ᱫᱷᱟᱹᱨᱛᱤ ᱨᱮ ᱵᱟᱝ ᱦᱮᱡ ᱨᱩᱣᱟᱹᱲᱚᱜᱼᱟ᱾ ᱱᱚᱣᱟ ᱫᱚ ᱤᱥᱚᱨᱟᱜ ᱜᱚᱜ ᱠᱟᱛᱷᱟ ᱠᱟᱱᱟ᱾ ᱟᱨ ᱱᱚᱣᱟ ᱫᱚ ᱡᱟᱹᱨᱩᱲ ᱜᱮ ᱯᱩᱨᱟᱹᱜᱼᱟ᱾ ᱮᱱᱛᱮ ᱥᱚᱥᱛᱚᱨ ᱨᱮ ᱛᱤᱱᱟᱹᱜ ᱚᱞ ᱟᱠᱟᱱ ᱱᱟᱹᱵᱤ ᱠᱟᱛᱷᱟ ᱟᱨ ᱥᱚᱥᱛᱚᱨ ᱨᱮᱭᱟᱜ ᱢᱤᱢᱤᱫ ᱠᱟᱛᱷᱟ ᱠᱚᱫᱚ ᱛᱮᱦᱮᱧ ᱵᱚᱱ ᱧᱮᱞᱮᱫ ᱠᱟᱱᱟ, ᱯᱩᱨᱟᱹᱜ ᱠᱟᱱᱟ ᱟᱨ ᱦᱩᱭᱩᱜ ᱠᱟᱱᱟ᱾ ᱟᱨ ᱚᱱᱟ ᱛᱮᱜᱮ ᱛᱮᱦᱮᱧ ᱵᱚᱱ ᱞᱟᱹᱭ ᱫᱟᱲᱮᱭᱟᱜ ᱠᱟᱱᱟ ᱡᱮ ᱱᱚᱣᱟ ᱦᱚᱸ ᱢᱤᱫ ᱫᱤᱱ ᱦᱤᱞᱳᱜ ᱪᱤᱠᱟᱹᱜᱼᱟ, ᱯᱩᱨᱟᱹᱜᱼᱟ᱾ ᱥᱚᱭᱛᱟᱱ ᱟᱨ ᱩᱱᱤᱭᱟᱜ ᱵᱟᱹᱲᱤᱡ ᱠᱟᱹᱢᱤ ᱠᱚᱫᱚ ᱪᱤᱠᱟᱹᱜᱼᱟ, ᱥᱟᱱᱟᱢ ᱢᱚᱦᱚᱨ ᱢᱮᱴᱟᱣᱜᱼᱟ᱾ ᱢᱟᱱᱚᱛᱟᱱ ᱜᱚ-ᱵᱟᱵᱟ ᱟᱨ ᱵᱚᱭᱦᱟ ᱢᱤᱥᱨᱟ, ᱯᱟᱥᱮᱡ ᱯᱮ ᱵᱩᱡᱷᱟᱹᱣ ᱠᱮᱫ ᱛᱟᱵᱚᱱᱟ ᱟᱨ ᱯᱮ ᱟᱸᱡᱚᱢ ᱠᱮᱫ ᱛᱟᱵᱚᱱᱟ, ᱠᱟᱹᱭ ᱫᱚ ᱪᱮᱫ ᱠᱟᱱᱟ ᱟᱨ ᱠᱟᱹᱭ ᱫᱚ ᱛᱤᱱᱟᱹᱜ ᱠᱷᱟᱛᱨᱟᱣᱟ ᱥᱮ ᱛᱤᱱᱟᱹᱜ ᱵᱟᱹᱲᱤᱡᱼᱟ ᱢᱮᱱᱛᱮ᱾ ᱫᱮᱞᱟ ᱵᱚᱱ ᱠᱟᱹᱭ ᱠᱷᱚᱱ ᱥᱟᱦᱟ ᱟᱠᱟᱭ ᱛᱟᱦᱮᱱ ᱞᱟᱹᱜᱤᱫ ᱡᱤᱥᱩ ᱢᱟᱹᱥᱤ ᱴᱷᱮᱱ ᱵᱚᱱ ᱠᱚᱭᱟ, ᱩᱱᱤ ᱴᱷᱮᱱ ᱵᱚᱱ ᱵᱷᱚᱨᱥᱟᱜᱼᱟ᱾ ᱟᱨ ᱚᱠᱟᱴᱟᱜ ᱢᱮᱫ ᱢᱟᱨᱥᱟᱞᱮ ᱮᱢ ᱠᱟᱫ ᱵᱚᱱ, ᱥᱚᱥᱛᱚᱨ ᱨᱮ ᱢᱮᱱᱮᱫ ᱠᱟᱱ ᱞᱮᱠᱟ, ᱦᱮᱸ, ᱚᱱᱟ ᱢᱟᱨᱥᱟᱞ ᱰᱟᱦᱟᱨ ᱨᱮᱵᱚᱱ ᱛᱟᱲᱟᱢᱟ᱾ ᱡᱤᱥᱩ ᱜᱮ ᱦᱚᱨ ᱛᱮᱫ, ᱡᱤᱭᱚᱱ ᱛᱮᱫ ᱟᱨ ᱢᱟᱨᱥᱟᱞ ᱫᱚ᱾ ᱩᱱᱤ ᱨᱮ ᱚᱠᱚᱭ ᱢᱮᱱᱟᱭ ᱦᱚᱲ, ᱩᱱᱤ ᱫᱚ ᱛᱤᱥ ᱦᱚᱸ ᱧᱩᱛ ᱨᱮᱫᱚ ᱚᱦᱚᱭ ᱫᱟᱬᱟ ᱞᱮᱱᱟ, ᱧᱩᱛ ᱨᱮᱫᱚ ᱚᱦᱚᱭ ᱛᱟᱲᱟᱢ ᱞᱮᱭᱟ᱾ ᱫᱮᱞᱟ, ᱚᱱᱟ ᱢᱟᱨᱥᱟᱞ ᱰᱟᱦᱟᱨ ᱨᱮᱵᱚᱱ ᱛᱟᱲᱟᱢᱟ ᱟᱨ ᱥᱟᱱᱟᱢ ᱞᱮᱠᱟᱱ ᱠᱟᱹᱭ ᱠᱚ ᱠᱷᱚᱱ ᱥᱟᱦᱟ ᱟᱠᱟᱭ ᱵᱚᱱ ᱛᱟᱦᱮᱱᱟ᱾ ᱡᱮᱢᱚᱱ ᱛᱤᱱᱨᱮ ᱡᱤᱥᱩ ᱢᱟᱹᱥᱤ ᱦᱤᱡᱩᱜ, ᱩᱱᱨᱮ ᱟᱵᱚ ᱥᱟᱱᱟᱢ ᱠᱚ ᱵᱮᱫᱟ ᱜᱮ ᱦᱮᱡ ᱧᱟᱢ ᱵᱚᱱ ᱟᱨ ᱚᱠᱟ ᱵᱚᱱ ᱟᱸᱥ ᱡᱚᱝ ᱠᱟᱱ ᱡᱟᱭᱡᱩᱜᱽ ᱨᱮᱭᱟᱜ ᱡᱤᱭᱚᱱ, ᱚᱱᱟ ᱵᱚᱱ ᱧᱟᱢ ᱫᱟᱲᱮᱭᱟᱜ ᱡᱤᱥᱩ ᱢᱟᱹᱥᱤ ᱦᱚᱛᱮᱛᱮ᱾ ᱟᱫᱚ ᱱᱤᱭᱟᱹ ᱠᱚᱜᱮ ᱠᱷᱟᱴᱚ ᱞᱟᱹᱭ ᱠᱟᱛᱮ ᱜᱤᱧ ᱢᱩᱪᱟᱹᱫᱮᱫ ᱠᱟᱱᱟ᱾ ᱡᱟᱦᱟᱸᱭ ᱠᱚᱣᱟᱜ ᱠᱩᱠᱞᱤ ᱡᱩᱫᱤ ᱢᱮᱱᱟᱜ ᱛᱟᱯᱮ ᱠᱷᱟᱱ, ᱱᱚᱣᱟ ᱠᱚᱢᱮᱱᱴᱥ ᱵᱚᱠᱥ ᱨᱮ ᱚᱞ ᱛᱟᱵᱚᱱ ᱯᱮ, ᱠᱩᱞᱤᱭᱤᱧ ᱛᱟᱵᱚᱱ ᱯᱮ, ᱟᱨ ᱚᱱᱟ ᱨᱮᱭᱟᱜ ᱨᱚᱲ ᱨᱩᱣᱟᱹᱲ ᱮᱢᱚᱜ ᱞᱟᱹᱜᱤᱫ ᱤᱧ ᱠᱩᱨᱩᱢᱩᱴᱩᱭᱟ᱾ ᱢᱟ ᱤᱥᱚᱨ ᱟᱯᱮ ᱥᱟᱱᱟᱢ ᱠᱚ ᱜᱚᱲᱚ ᱟᱨᱮ ᱜᱚᱨᱚᱯ ᱟᱱᱟ ᱵᱟᱲᱮ᱾